ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱯᱟᱥᱴᱚᱨ ᱢᱮᱜᱷᱨᱟᱭ ᱴᱩᱰᱩ, ᱮᱢᱟᱱᱩᱭᱮᱞ ᱪᱟᱨᱪ ᱚᱯᱷ ᱜᱚᱰ, ᱥᱤᱠᱴᱤᱭᱟ, ᱵᱤᱦᱟᱨ ᱠᱷᱚᱱ ᱤᱧ ᱨᱚᱲᱮᱫ ᱠᱟᱱᱟ᱾ ᱟᱨ ᱤᱥᱚᱨᱮ ᱥᱟᱨᱦᱟᱣ ᱠᱟᱜ ᱢᱮ, ᱛᱮᱦᱮᱧ ᱢᱚᱡᱽ ᱚᱠᱛᱮ ᱨᱮ ᱤᱥᱚᱨ ᱫᱚ ᱟᱵᱚ ᱢᱤᱫ ᱠᱚᱭ ᱜᱚᱲᱚ ᱟᱨ ᱵᱷᱚᱨ ᱠᱟᱜ ᱵᱚᱱᱟ᱾ ᱛᱮᱦᱮᱧ ᱟᱯᱮ ᱛᱟᱞᱟᱨᱮ ᱤᱧ ᱦᱮᱡ ᱫᱟᱲᱮ ᱠᱟᱣᱫᱟ ᱜᱟᱞᱢᱟᱨᱟᱣ ᱞᱟᱹᱜᱤᱫ, ᱚᱱᱟᱛᱮ ᱤᱥᱚᱨᱮ ᱥᱟᱨᱦᱟᱣ ᱠᱚᱜ ᱢᱟ᱾ ᱟᱨ ᱤᱥᱚᱨ ᱫᱚ ᱟᱵᱚ ᱛᱟᱞᱟᱨᱮ ᱢᱮᱱᱟᱭᱟ, ᱚᱱᱟᱛᱮ ᱤᱥᱚᱨ ᱵᱟᱹᱧ ᱥᱟᱨᱦᱟᱣ ᱫᱮ ᱠᱟᱱᱟ᱾ ᱛᱮᱦᱮᱧ ᱟᱯᱮ ᱠᱚ ᱛᱟᱞᱩᱡ ᱤᱧ ᱜᱟᱞᱢᱟᱨᱟᱣ ᱤᱧ ᱢᱮᱱ ᱡᱚᱝ ᱠᱟᱱᱟ᱾ ᱟᱨ ᱛᱮᱦᱮᱧᱟᱜ ᱫᱤᱱ ᱫᱚ ᱪᱮᱫ ᱠᱚ ᱢᱮᱛᱟᱜ ᱠᱟᱱᱟ, ᱢᱚᱡᱽ ᱚᱠᱛᱮ ᱵᱚᱱ ᱧᱟᱢ ᱟᱠᱟᱫᱟ ᱟᱯᱮ ᱠᱚ ᱛᱩᱞᱩᱡ ᱧᱟᱯᱟᱢᱚᱜ ᱞᱟᱹᱜᱤᱫ ᱛᱮ᱾ ᱚᱱᱟ ᱤᱭᱟᱹᱛᱮ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱨ ᱚᱱᱟ ᱤᱭᱟᱹᱛᱮ ᱟᱯᱮ ᱥᱟᱱᱟᱢ ᱠᱚ ᱤᱥᱚᱨᱮ ᱜᱚᱲᱚ ᱟᱨ ᱵᱷᱚᱨᱚ ᱯᱮ ᱢᱟ, ᱟᱯᱮ ᱦᱚᱸ ᱟᱸᱡᱚᱢ ᱠᱚ, ᱟᱨ ᱤᱥᱚᱨ ᱟᱯᱮ ᱟᱜᱩᱣᱟᱭ ᱯᱮᱭᱟ ᱟᱨ ᱜᱚᱲᱚ ᱟᱯᱮᱭᱟ᱾ ᱮᱱᱛᱮ ᱵᱚᱭᱦᱟ ᱢᱤᱥᱨᱟ ᱠᱚ, ᱛᱮᱦᱮᱧ ᱚᱠᱟ ᱫᱚ ᱟᱯᱮ ᱛᱟᱞᱟᱨᱮᱧ ᱦᱮᱡ ᱟᱠᱟᱱᱟ, ᱛᱷᱚᱲᱟ ᱜᱟᱱ ᱠᱟᱛᱷᱟᱧ ᱟᱹᱜᱩ ᱟᱠᱟᱫᱟ ᱡᱮ ᱛᱮᱦᱮᱧ ᱟᱵᱚ ᱫᱚ ᱤᱥᱚᱨ ᱨᱮᱱ ᱦᱚᱲ ᱠᱟᱱᱟ ᱵᱚᱱ, ᱤᱥᱚᱨ ᱨᱮᱱ ᱜᱩᱛᱤ ᱠᱟᱹᱲᱢᱤ ᱠᱟᱱᱟ ᱵᱚᱱ᱾ ᱟᱨ ᱚᱱᱠᱟ ᱞᱮᱠᱟᱛᱮ ᱤᱥᱚᱨ ᱫᱚ ᱟᱵᱚ ᱢᱤᱫ ᱠᱚ ᱜᱚᱲᱚ ᱟᱨ ᱵᱷᱚᱨ ᱠᱟᱜ ᱵᱚᱱᱟ, ᱟᱨ ᱟᱡ ᱨᱮᱱ ᱦᱚᱯᱚᱱ ᱟᱨ ᱦᱚᱯᱚᱱ ᱮᱨᱟ ᱧᱩᱢ ᱟᱠᱟᱫ ᱵᱚᱱᱟ, ᱟᱡ ᱨᱮᱱ ᱜᱩᱛᱤ ᱟᱨ ᱠᱟᱹᱲᱢᱤ ᱧᱩᱢ ᱟᱠᱟᱫ ᱵᱚᱱᱟ᱾ ᱚᱱᱟᱛᱮ ᱤᱥᱚᱨ ᱵᱟᱹᱧ ᱥᱟᱨᱦᱟᱣ ᱫᱮ ᱠᱟᱱᱟ ᱛᱮᱦᱮᱧᱟᱜ ᱚᱠᱛᱮ ᱨᱮ, ᱡᱮ ᱛᱮᱦᱮᱧ ᱟᱵᱚ ᱫᱚ ᱪᱮᱫ ᱠᱚ ᱢᱮᱛᱟᱜ ᱠᱟᱱᱟ, ᱢᱤᱫᱴᱟᱝ ᱯᱩᱱᱨᱩᱥᱛᱷᱟᱱ, ᱟᱵᱚ ᱫᱚ ᱪᱮᱫ ᱠᱚ ᱢᱮᱛᱟᱜ ᱠᱟᱱᱟ, ᱢᱮᱱᱮᱫ ᱠᱟᱱᱟᱭ ᱢᱤᱫᱴᱟᱝ ᱟᱥᱟ, ᱟᱥᱟ ᱢᱮᱱᱟᱜ ᱛᱟᱵᱚᱱᱟ᱾ ᱯᱨᱚᱵᱷᱩ ᱭᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ ᱟᱨ ᱩᱱᱤ ᱫᱚ ᱚᱱᱮ ᱜᱚᱡ ᱦᱚᱪᱚᱭᱮᱱᱟᱭ ᱟᱨ ᱩᱱᱤ ᱫᱚᱭ ᱡᱤᱣᱮᱫ ᱵᱮᱨᱮᱫ ᱮᱱᱟ, ᱡᱤᱣᱮᱫ ᱵᱮᱨᱮᱫ ᱮᱱᱟᱭ᱾ ᱟᱨ ᱡᱤᱣᱮᱫ ᱵᱮᱨᱮᱫ ᱮᱱᱛᱮ ᱩᱱᱤ ᱫᱚ ᱪᱮᱫ ᱠᱚ ᱢᱮᱛᱟᱜ ᱠᱟᱱᱟ, ᱛᱮᱦᱮᱧ ᱩᱱᱤ ᱫᱚᱭ ᱡᱤᱣᱮᱫ ᱜᱮᱭᱟ, ᱡᱤᱣᱮᱫ ᱵᱮᱨᱮᱫ ᱠᱟᱱᱟᱭ ᱟᱨᱮ ᱡᱤᱣᱮᱫ ᱜᱮᱭᱟ᱾ ᱡᱤᱣᱮᱫ ᱜᱮᱛᱮ ᱛᱮᱦᱮᱧ ᱢᱤᱫᱴᱟᱝ ᱟᱥ ᱢᱮᱱᱟᱜ ᱛᱟᱵᱚᱱᱟ, ᱟᱥᱟ ᱢᱮᱱᱟᱜ ᱛᱟᱵᱚᱱᱟ, ᱟᱥᱟ ᱢᱮᱱᱟᱜ ᱛᱟᱵᱚᱱᱟ ᱡᱮ ᱩᱱᱤ ᱫᱚᱭ ᱡᱤᱣᱮᱫ ᱜᱮᱭᱟ ᱟᱵᱚ ᱛᱟᱞᱟᱨᱮ᱾ ᱦᱮᱸ, ᱮᱱᱛᱮ ᱟᱵᱚ ᱞᱟᱹᱜᱤᱫ ᱛᱮ ᱩᱱᱤ ᱫᱚ ᱱᱚᱣᱟ ᱫᱷᱟᱹᱨᱛᱤ ᱦᱮᱡ ᱮᱱᱟ ᱟᱨ ᱩᱱᱤ ᱫᱚᱭ ᱟᱵᱚ ᱞᱟᱹᱜᱤᱫ ᱮ ᱜᱚᱡ ᱦᱚᱪᱚᱭᱮᱱᱟ ᱟᱨ ᱟᱭᱟᱜ ᱫᱟᱢᱟᱱ ᱢᱟᱭᱟᱝ ᱮ ᱡᱚᱨᱚ ᱠᱮᱫᱟ ᱟᱨ ᱚᱱᱠᱟ ᱞᱮᱠᱟᱛᱮ ᱩᱱᱤ ᱫᱚ ᱠᱚᱵᱚᱨ ᱨᱮᱠᱚ ᱫᱚᱦᱚ ᱠᱮᱫᱮᱭᱟ᱾ ᱢᱮᱱᱠᱷᱟᱱ ᱠᱚᱵᱚᱨ ᱨᱮᱦᱚᱸ ᱵᱟᱭ ᱴᱟᱨᱦᱟᱣ ᱞᱮᱱᱟ, ᱩᱱᱤ ᱫᱚᱭ ᱡᱤᱣᱮᱫ ᱵᱮᱨᱮᱫ ᱮᱱᱟ, ᱡᱤᱣᱮᱫ ᱵᱮᱨᱮᱫ ᱮᱱᱟᱭ᱾ ᱚᱱᱟ ᱤᱭᱟᱹᱛᱮ ᱢᱤᱫᱴᱟᱝ ᱟᱥᱟ, ᱢᱤᱫᱴᱟᱝ ᱟᱥᱟ ᱢᱮᱱᱟᱜᱼᱟ ᱛᱮᱦᱮᱧ ᱟᱵᱚ ᱞᱟᱹᱜᱤᱫ, ᱡᱮ ᱟᱥᱟᱜ ᱠᱟᱱᱟ ᱵᱚᱱ ᱡᱮ ᱯᱨᱚᱵᱷᱩ ᱭᱤᱥᱩ ᱢᱟᱹᱥᱤ ᱫᱚ ᱛᱮᱦᱮᱧ ᱟᱞᱮ ᱨᱮᱱᱮ ᱡᱤᱣᱮᱫ ᱜᱮᱭᱟ ᱟᱨ ᱛᱮᱦᱮᱧ ᱦᱚᱸᱭ ᱡᱤᱣᱮᱫ ᱜᱮᱭᱟ ᱟᱨ ᱦᱤᱡᱩᱜ ᱠᱟᱱ ᱫᱤᱱ ᱨᱮᱦᱚᱸᱭ ᱡᱤᱣᱮᱫ ᱜᱮ ᱛᱟᱦᱮᱱᱟ᱾ ᱦᱟᱞᱮᱞᱩᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱟᱯᱮ ᱯᱮ ᱟᱸᱡᱚᱢᱮᱫ ᱠᱟᱱᱟ, ᱛᱮᱦᱮᱧ ᱛᱤᱱᱟᱹᱜ ᱦᱚᱲ ᱵᱚᱱ ᱟᱸᱡᱚᱢᱮᱫ ᱠᱟᱱᱟ ᱤᱥᱚᱨᱟᱜ ᱠᱟᱛᱷᱟ ᱠᱚ, ᱡᱮ ᱱᱚᱣᱟ ᱫᱚ ᱤᱥᱚᱨᱟᱜ ᱠᱟᱛᱷᱟ ᱠᱟᱱᱟ ᱟᱨ ᱱᱚᱣᱟᱛᱮ ᱢᱤᱫᱴᱟᱝ ᱟᱥᱟ ᱵᱚᱱ ᱧᱟᱢᱮᱫ ᱠᱟᱱᱟ, ᱟᱥᱟ ᱵᱚᱱ ᱩᱛᱯᱟᱱᱚᱜ ᱠᱟᱱᱟ ᱡᱮ ᱛᱮᱦᱮᱧ ᱟᱵᱚᱣᱟᱜ ᱟᱥᱟ ᱢᱤᱫᱴᱟᱝ ᱢᱮᱱᱟᱜᱼᱟ ᱡᱮ ᱯᱨᱚᱵᱷᱩ ᱭᱤᱥᱩ ᱢᱟᱹᱥᱤ ᱫᱚ ᱟᱞᱮ ᱨᱮᱱᱮ ᱡᱤᱣᱮᱫ ᱜᱮᱭᱟ ᱟᱨ ᱩᱱᱤ ᱫᱚ ᱢᱤᱫ ᱫᱤᱱ ᱥᱮᱨᱢᱟ ᱨᱟᱡᱽ ᱛᱮᱭ ᱤᱫᱤ ᱞᱮᱭᱟ᱾ ᱥᱮᱨᱢᱟ ᱨᱟᱡᱽ ᱛᱮ ᱤᱫᱤ ᱞᱮᱭᱟ᱾ ᱢᱤᱫᱴᱟᱝ ᱟᱥᱟ, ᱟᱥᱟ ᱛᱟᱦᱮᱱ ᱟᱹᱰᱤ ᱫᱚᱨᱠᱟᱨᱟ, ᱟᱥᱟ ᱟᱹᱰᱤ ᱫᱚᱨᱠᱟᱨᱟ᱾ ᱟᱥᱟ ᱛᱟᱦᱮᱱ ᱠᱷᱟᱱ, ᱮᱸᱰᱮᱠᱷᱟᱱ ᱚᱱᱟ ᱟᱥ ᱜᱮ ᱥᱮᱨᱢᱟ ᱨᱟᱡᱽ ᱮ ᱤᱫᱤ ᱫᱟᱲᱮᱭᱟᱵᱚᱱᱟ᱾ ᱚᱱᱟ ᱟᱥ ᱜᱮ ᱥᱮᱨᱢᱟ ᱨᱟᱡᱽ ᱮ ᱤᱫᱤ ᱫᱟᱲᱮᱭᱟᱵᱚᱱᱟ᱾ ᱵᱚᱭᱦᱟ ᱢᱤᱥᱨᱟ ᱠᱚ, ᱚᱱᱟ ᱤᱭᱟᱹᱛᱮ ᱢᱮᱱᱮᱫ ᱠᱟᱱᱟ ᱡᱮ ᱛᱮᱦᱮᱧ ᱟᱵᱚ ᱫᱚ ᱩᱱᱤ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ, ᱟᱨ ᱩᱱᱤ ᱫᱚ ᱟᱵᱚᱭ ᱜᱚᱲᱚ ᱟᱨ ᱵᱷᱚᱨ ᱟᱵᱚᱱ ᱠᱟᱱᱟ᱾ ᱵᱚᱭᱦᱟ ᱢᱤᱥᱨᱟ ᱠᱚ, ᱟᱹᱰᱤ ᱟᱹᱰᱤ ᱥᱟᱨᱦᱟᱣ ᱦᱩᱭ ᱠᱚᱜ ᱛᱟᱭ ᱢᱟ, ᱤᱥᱚᱨᱟᱜ ᱥᱟᱨᱦᱟᱣ ᱦᱩᱭᱩᱜ ᱛᱟᱭ ᱢᱟ, ᱟᱨ ᱚᱱᱠᱟ ᱞᱮᱠᱟᱛᱮ ᱤᱥᱚᱨ ᱫᱚ ᱟᱵᱚ ᱢᱤᱫ ᱠᱚᱭ ᱜᱚᱲᱚ ᱟᱨ ᱵᱷᱚᱨ ᱟᱵᱚᱱ ᱠᱟᱱᱟ᱾ ᱦᱮᱸ, ᱢᱮᱱᱮᱫ ᱠᱟᱱᱟᱭ, क्या तुम नहीं जानते कि हम जितनों ने यीशु का बपतिस्मा लिया, तो उसकी मृत्यु का बपतिस्मा लिया। ᱦᱮᱸ, ᱩᱱᱤᱭᱟᱜ ᱛᱤᱱᱟᱹᱜ ᱦᱚᱲ ᱵᱚᱱ ᱵᱟᱯᱛᱤᱥᱢᱟ ᱵᱚᱱ ᱦᱟᱛᱟᱣ ᱠᱮᱫᱟ, ᱮᱸᱰᱮᱠᱷᱟᱱ ᱟᱵᱚ ᱫᱚ ᱪᱮᱫ ᱠᱚ ᱢᱮᱛᱟᱜ ᱠᱟᱱᱟ, ᱚᱱᱮ ᱢᱤᱫᱴᱟᱝ ᱜᱩᱡᱩᱜ ᱨᱮᱱᱟᱜ ᱵᱟᱯᱛᱤᱥᱢᱟ ᱵᱚᱱ ᱦᱟᱛᱟᱣᱮᱫ ᱠᱟᱱᱟ᱾ ᱦᱟᱞᱮᱞᱩᱭᱟ᱾ ᱜᱩᱡᱩᱜ ᱨᱮᱱᱟᱜ ᱵᱟᱯᱛᱤᱥᱢᱟ ᱵᱚᱱ ᱦᱟᱛᱟᱣᱮᱫ ᱠᱟᱱᱟ, ᱜᱩᱡᱩᱜ ᱨᱮᱱᱟᱜ᱾ ᱪᱮᱫ ᱞᱮᱠᱟ ᱫᱟᱜ ᱨᱮᱵᱚᱱ ᱛᱚᱯᱟ ᱦᱚᱪᱚᱭᱮᱱᱟ, ᱩᱱᱩᱢ ᱦᱚᱪᱚᱭᱮᱱᱟ ᱟᱨ ᱵᱚᱱ ᱡᱤᱣᱮᱫ ᱵᱮᱨᱮᱫ ᱮᱱᱟ, ᱮᱸᱰᱮᱠᱷᱟᱱ ᱩᱱᱤ ᱥᱟᱶᱛᱮ ᱟᱵᱚ ᱦᱚᱸᱵᱚᱱ ᱡᱤᱣᱮᱫᱚᱜᱼᱟ ᱢᱤᱫ ᱫᱤᱱ᱾ ᱦᱟᱞᱮᱞᱩᱭᱟ᱾ ᱩᱱᱤ ᱥᱟᱶᱛᱮ ᱵᱚᱱ ᱡᱤᱣᱮᱫᱚᱜᱼᱟ᱾ ᱪᱮᱫ ᱞᱮᱠᱟ ᱫᱟᱜ ᱨᱮᱵᱚᱱ ᱩᱱᱩᱢ ᱦᱚᱪᱚᱭᱮᱱᱟ, ᱵᱟᱯᱛᱤᱥᱢᱟ ᱵᱚᱱ ᱧᱟᱢ ᱠᱮᱫᱟ, ᱟᱨ ᱚᱱᱠᱟ ᱞᱮᱠᱟ ᱛᱮᱵᱚᱱ ᱛᱚᱯᱟ ᱦᱚᱪᱚᱭᱮᱱᱟ, ᱟᱨ ᱟᱵᱚ ᱵᱚᱱ ᱛᱚᱯᱟ ᱦᱚᱪᱚᱭᱮᱱ ᱛᱮ ᱛᱮᱦᱮᱧ ᱟᱵᱚ ᱫᱚ ᱱᱟᱣᱟ ᱦᱚᱲ ᱛᱮᱵᱚᱱ ᱢᱚᱰᱷᱟᱭᱮᱱᱟ᱾ ᱛᱤᱨᱮᱵᱚᱱ ᱡᱤᱣᱮᱫ ᱵᱮᱨᱮᱫ ᱮᱱᱟ, ᱚᱱᱟ ᱠᱷᱚᱱ ᱫᱟᱜ ᱠᱷᱚᱱ ᱵᱚᱱ ᱯᱩᱴᱟᱹᱜᱚᱜ ᱠᱟᱱᱟ, ᱟᱨ ᱢᱤᱫᱴᱟᱝ ᱱᱟᱣᱟ ᱥᱤᱨᱡᱚᱱ ᱵᱚᱱ ᱧᱟᱢᱮᱫ ᱠᱟᱱᱟ᱾ ᱱᱟᱣᱟ ᱥᱤᱨᱡᱚᱱ ᱵᱚᱱ ᱧᱟᱢᱮᱫ ᱠᱟᱱᱟ, ᱟᱨ ᱱᱟᱣᱟ ᱠᱟᱨ ᱛᱮᱵᱚᱱ ᱪᱟᱞᱟᱜ ᱠᱟᱱᱟ, ᱱᱟᱣᱟ ᱦᱚᱨ ᱛᱮᱵᱚᱱ ᱪᱟᱞᱟᱜ ᱠᱟᱱᱟ, ᱱᱟᱣᱟ ᱵᱩᱫᱽᱫᱷᱤ ᱵᱚᱱ ᱧᱟᱢᱮᱫ ᱠᱟᱱᱟ ᱤᱥᱚᱨ ᱵᱟᱵᱟ ᱴᱷᱮᱡ ᱠᱷᱚᱱ, ᱟᱨ ᱚᱱᱠᱟ ᱞᱮᱠᱟ ᱛᱮᱵᱚᱱ ᱞᱟᱦᱟ ᱪᱟᱞᱟᱜ ᱠᱟᱱᱟ᱾ ᱤᱥᱚᱨ ᱵᱟᱵᱟ ᱟᱵᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱩᱱᱤ ᱫᱚ ᱟᱵᱚᱭ ᱟᱜᱩᱣᱟᱭᱮᱫ ᱵᱚᱱ ᱠᱟᱱᱟ, ᱟᱵᱚᱭ ᱞᱟᱦᱟᱭᱮᱫ ᱵᱚᱱ ᱠᱟᱱᱟ, ᱟᱨ ᱩᱱᱤ ᱫᱚ ᱟᱭᱟᱜ ᱦᱚᱨ ᱨᱮ ᱩᱱᱤ ᱫᱚᱭ ᱞᱟᱦᱟ ᱤᱫᱤᱭᱮᱫ ᱵᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱚᱠᱟ ᱫᱚ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ, ᱡᱮ ᱟᱵᱚ ᱫᱚ ᱪᱮᱫ ᱠᱚ ᱢᱮᱛᱟᱜ ᱠᱟᱱᱟ, ᱟᱭᱢᱟ ᱦᱚᱲ ᱱᱚᱣᱟ ᱫᱚ ᱵᱟᱠᱚ ᱵᱩᱡᱽ ᱫᱟᱲᱮᱭᱟᱜ ᱠᱟᱱᱟ, ᱢᱮᱱᱠᱷᱟᱱ ᱱᱚᱣᱟ ᱵᱚᱱ ᱵᱩᱡᱷᱟᱹᱣ ᱡᱮᱢᱚᱱ ᱤᱥᱚᱨ ᱫᱚ ᱛᱮᱦᱮᱧ ᱢᱤᱫᱴᱟᱝ ᱟᱥᱮ ᱮᱢ ᱟᱠᱟᱫ ᱵᱚᱱᱟ, ᱟᱥᱟᱭ ᱫᱮᱞᱟᱣ ᱟᱠᱟᱫ ᱵᱚᱱᱟ, ᱡᱮ ᱱᱚᱝᱠᱟᱱ ᱠᱟᱛᱷᱟ ᱫᱚ ᱵᱟᱝ ᱠᱟᱱᱟ ᱡᱮ ᱥᱮᱨᱢᱟ ᱨᱟᱡᱽ ᱨᱮ ᱥᱮᱱ ᱠᱟᱛᱮ ᱚᱠᱚᱭ ᱫᱚᱠᱚ ᱢᱮᱱᱟ ᱡᱮ ᱚᱠᱚᱭ ᱵᱟᱲᱟᱭ ᱪᱮᱫ ᱞᱮᱠᱟᱱ ᱥᱮᱨᱢᱟ ᱨᱟᱡᱽ ᱫᱚᱵᱚᱱ ᱵᱚᱞᱚ ᱫᱟᱲᱮᱭᱟᱜᱼᱟ ᱥᱮ ᱵᱟᱝ, ᱢᱮᱱᱠᱷᱟᱱ ᱚᱱᱠᱟ ᱫᱚ ᱵᱟᱵᱚᱱ ᱦᱩᱫᱤᱥ ᱢᱟ, ᱵᱟᱵᱚᱱ ᱨᱚᱲ ᱢᱟ, ᱢᱮᱱᱠᱷᱟᱱ ᱟᱵᱚᱣᱟᱜ ᱢᱤᱫᱴᱟᱝ ᱟᱥᱟ ᱢᱮᱱᱟᱜᱼᱟ᱾ ᱟᱥᱟ ᱢᱮᱱᱟᱜᱼᱟ ᱡᱮ ᱚᱱᱟ ᱫᱚ ᱢᱤᱫᱴᱟᱝ ᱥᱮᱨᱢᱟ ᱨᱟᱡᱽ, ᱯᱨᱚᱵᱷᱩ ᱭᱤᱥᱩ ᱢᱟᱹᱥᱤ ᱪᱟᱞᱟᱣ ᱠᱟᱱᱟ ᱥᱮᱨᱢᱟ ᱨᱟᱡᱽ ᱛᱮ, ᱩᱱᱤ ᱫᱚᱭ ᱥᱮᱱ ᱠᱟᱱᱟ ᱟᱨ ᱚᱸᱰᱮ ᱟᱵᱚ ᱞᱟᱹᱜᱤᱫ ᱴᱷᱟᱹᱭ ᱮ ᱵᱮᱱᱟᱣ ᱠᱟᱱᱟ᱾ ᱩᱱᱤ ᱫᱚ ᱛᱤᱱᱨᱮ ᱚᱱᱟ ᱴᱷᱟᱹᱭ ᱮ ᱵᱮᱱᱟᱣᱟ, ᱮᱸᱰᱮᱠᱷᱟᱱ ᱢᱤᱫ ᱫᱤᱱ ᱚᱸᱰᱮ ᱩᱱᱤ ᱫᱚ ᱟᱭᱟᱜ ᱡᱟᱭᱜᱟ ᱨᱮ ᱤᱫᱤ ᱵᱚᱱᱟ᱾ ᱟᱡ ᱚᱠᱟᱨᱮ ᱛᱟᱦᱮᱱᱟ, ᱟᱵᱚ ᱚᱠᱟ ᱨᱮᱵᱚᱱ ᱛᱟᱦᱮᱱᱟ, ᱚᱸᱰᱮ ᱜᱮ ᱯᱨᱚᱵᱷᱩ ᱭᱤᱥᱩ ᱢᱟᱹᱥᱤ ᱦᱚᱸᱭ ᱛᱟᱦᱮᱱᱟ, ᱟᱭᱟᱜ ᱨᱟᱡᱽ ᱨᱮ ᱤᱫᱤ ᱵᱚᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱵᱚ ᱥᱟᱱᱟᱢ ᱠᱚ ᱡᱮ ᱵᱚᱱ ᱵᱤᱥᱣᱟᱹᱥ ᱨᱮᱵᱚᱱ ᱛᱟᱦᱮᱱᱟ, ᱵᱤᱥᱣᱟᱹᱥ ᱥᱮᱞᱮᱫ ᱵᱚᱱ ᱛᱟᱦᱮᱱᱟ, ᱵᱤᱥᱣᱟᱹᱥ ᱥᱮᱞᱮᱫ ᱵᱚᱱ ᱛᱟᱦᱮᱱᱟ᱾ ᱚᱱᱠᱟᱱ ᱠᱟᱛᱷᱟ ᱫᱚ ᱵᱟᱝ ᱠᱟᱱᱟ ᱡᱮ ᱚᱠᱚ ᱵᱟᱲᱟᱭ ᱡᱮ ᱤᱧ ᱫᱚ ᱥᱮᱨᱢᱟ ᱨᱟᱡᱽ ᱤᱧ ᱧᱟᱢᱟ ᱥᱮ ᱵᱟᱝ, ᱥᱮᱨᱢᱟ ᱨᱮᱧ ᱵᱚᱞᱚ ᱫᱟᱲᱮᱭᱟᱜᱼᱟ ᱥᱮ ᱵᱟᱝ᱾ ᱵᱟᱝ, ᱟᱵᱚᱣᱟᱜ ᱯᱩᱨᱟᱹ ᱟᱥ ᱫᱚᱦᱚᱭ ᱦᱩᱭᱩᱜᱼᱟ ᱡᱮ ᱤᱧ ᱫᱚᱧ ᱧᱟᱢ ᱜᱮᱭᱟ ᱥᱮᱨᱢᱟ ᱨᱟᱡᱽ, ᱵᱚᱞᱚᱜ ᱜᱤᱭᱟᱹᱧ᱾ ᱤᱧ ᱵᱟᱠᱷᱨᱟ ᱛᱮ ᱯᱨᱚᱵᱷᱩ ᱭᱤᱥᱩ ᱢᱟᱹᱥᱤ ᱩᱱᱤ ᱫᱚ ᱠᱨᱩᱥ ᱠᱟᱴ ᱨᱮ ᱟᱠᱟ ᱦᱚᱪᱚ ᱟᱠᱟᱱᱟ, ᱫᱟᱢᱟᱱᱟᱢᱟᱭ ᱡᱚᱨᱚ ᱟᱠᱟᱫᱟ, ᱱᱚᱣᱟ ᱫᱷᱟᱹᱨᱛᱤ ᱠᱤᱨᱤᱧ ᱟᱠᱟᱫᱟ, ᱩᱱᱤ ᱨᱮᱧ ᱯᱟᱹᱛᱭᱟᱹᱜ ᱠᱟᱱᱟ ᱤᱧ᱾ ᱟᱨ ᱮᱸᱰᱮ ᱠᱷᱟᱱ ᱢᱤᱫᱴᱟᱝ ᱟᱥᱟ ᱢᱮᱱᱟᱜ ᱛᱤᱧᱟᱹ ᱡᱮ ᱩᱱᱤ ᱦᱚᱸ ᱢᱤᱫ ᱫᱤᱱ ᱚᱸᱰᱮ ᱤᱫᱤᱭᱤᱧᱟ, ᱚᱸᱰᱮ ᱤᱫᱤᱭᱤᱧᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱯᱮ ᱥᱟᱱᱟᱢ ᱠᱚ ᱛᱤᱱᱟᱹᱜ ᱯᱮ ᱟᱸᱡᱚᱢᱮᱫ ᱠᱟᱱᱟ ᱤᱥᱚᱨᱟᱜ ᱠᱟᱛᱷᱟ ᱠᱚ, ᱛᱮᱦᱮᱧ ᱡᱮ ᱟᱯᱮᱭᱟᱜ ᱢᱤᱫᱴᱟᱝ ᱟᱯᱱᱟᱨᱟᱜ ᱢᱚᱱ ᱨᱮᱵᱚᱱ ᱜᱩᱯᱤᱭᱟ ᱟᱨ ᱵᱚᱱ ᱵᱤᱪᱟᱹᱨᱟ ᱡᱮ ᱟᱨ ᱵᱤᱥᱣᱟᱹᱥᱚᱜᱼᱟ ᱵᱚᱱ ᱡᱮ ᱯᱨᱚᱵᱷᱩ ᱭᱤᱥᱩ ᱢᱟᱹᱥᱤ ᱫᱚ ᱫᱚᱵᱟᱨᱟᱭ ᱦᱤᱡᱩᱜᱼᱟ ᱟᱨ ᱤᱧ ᱫᱚ ᱚᱸᱰᱮ ᱤᱫᱤᱭᱤᱧᱟ, ᱤᱧᱮ ᱤᱫᱤᱭᱤᱧᱟ᱾ ᱚᱱᱟ ᱤᱭᱟᱹᱛᱮ ᱱᱚᱣᱟ ᱫᱷᱟᱹᱨᱛᱤ ᱨᱮ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱩᱱᱤ ᱨᱮᱵᱚᱱ ᱯᱟᱹᱛᱭᱟᱹᱜᱼᱟ, ᱩᱱᱤ ᱨᱮᱵᱚᱱ ᱵᱤᱥᱣᱟᱹᱥᱚᱜᱼᱟ, ᱩᱱᱤ ᱵᱚᱱ ᱦᱚᱨᱚᱜᱮᱭᱟ ᱟᱨ ᱚᱱᱠᱟ ᱞᱮᱠᱟᱛᱮ ᱩᱱᱤ ᱥᱟᱶ ᱛᱮᱵᱚᱱ ᱪᱟᱞᱟᱜᱼᱟ, ᱩᱱᱤ ᱥᱟᱶ ᱛᱮᱵᱚᱱ ᱪᱟᱞᱟᱜᱼᱟ᱾ ᱵᱚᱭᱦᱟ ᱢᱤᱥᱨᱟ ᱠᱚ, ᱩᱱᱤ ᱠᱟᱱ ᱜᱮᱭᱟᱭ ᱦᱚᱨ ᱛᱮᱫ ᱟᱨ ᱥᱟᱹᱨᱤᱭᱟᱜ ᱛᱮᱫ ᱫᱚ᱾ ᱩᱱᱤ ᱵᱟᱝᱠᱷᱟᱱ ᱫᱚ ᱵᱟᱵᱟ ᱴᱷᱮᱱ ᱵᱟᱵᱚᱱ ᱥᱮᱴᱮᱨ ᱫᱟᱲᱮᱭᱟᱜᱼᱟ, ᱵᱟᱵᱚᱱ ᱥᱮᱴᱮᱨ ᱫᱟᱲᱮᱭᱟᱜᱼᱟ᱾ ᱩᱱᱤ ᱠᱟᱱ ᱜᱮᱭᱟᱭ ᱦᱚᱨ ᱛᱮᱫ ᱟᱨ ᱥᱟᱹᱨᱤᱭᱟᱜ, ᱩᱱᱤ ᱠᱟᱱ ᱜᱮᱭᱟᱭ᱾ ᱟᱨ ᱵᱟᱝᱠᱷᱟᱱ ᱫᱚ ᱥᱮᱨᱢᱟ ᱨᱟᱡᱽ ᱵᱟᱵᱚᱱ ᱵᱚᱞᱚ ᱫᱟᱲᱮᱭᱟᱜᱼᱟ, ᱵᱟᱵᱚᱱ ᱵᱚᱞᱚ ᱫᱟᱲᱮᱭᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱛᱤᱱᱟᱹᱜ ᱦᱚᱲ ᱡᱮ ᱚᱱᱮ ᱵᱚᱱ ᱫᱟᱜ ᱨᱮᱱᱟᱜ ᱵᱟᱯᱛᱤᱥᱢᱟ ᱵᱚᱱ ᱦᱟᱛᱟᱣᱮᱫ ᱠᱟᱱᱟ, ᱟᱵᱚ ᱫᱚ ᱱᱚᱣᱟ ᱫᱷᱟᱹᱨᱛᱤ ᱨᱮ ᱚᱱᱟ ᱵᱚᱱ ᱟᱵᱚᱣᱟᱜ ᱢᱤᱫᱴᱟᱝ ᱢᱟᱨᱮᱭᱟᱜ ᱡᱤᱱᱤᱥ ᱠᱚ, ᱟᱵᱚᱣᱟᱜ ᱢᱤᱫᱴᱟᱝ ᱵᱟᱹᱲᱤᱡᱟᱜ ᱡᱤᱱᱤᱥ ᱠᱚᱵᱚᱱ ᱪᱮᱠᱟᱭᱮᱫ ᱠᱟᱱᱟ ᱵᱚᱱ, ᱚᱱᱟ ᱵᱚᱱ ᱛᱚᱯᱟᱭᱮᱫ ᱠᱟᱱᱟ, ᱛᱚᱯᱟ ᱚᱴᱚᱭᱮᱫ ᱠᱟᱱᱟ ᱵᱚᱱ, ᱩᱢ ᱯᱩᱴᱟᱹᱜᱚᱜ ᱠᱟᱱᱟ ᱵᱚᱱ, ᱩᱢ ᱯᱩᱴᱟᱹᱜᱚᱜ ᱠᱟᱱᱟ ᱵᱚᱱ᱾ ᱪᱮᱫ ᱞᱮᱠᱟ ᱢᱤᱫᱴᱟᱝ ᱦᱟᱥᱟ ᱨᱮ ᱢᱤᱫᱴᱟᱝ ᱫᱟᱱᱟ ᱵᱚᱱ ᱮᱨ ᱜᱤᱰᱤᱭᱮᱫ ᱠᱟᱱᱟ ᱟᱨ ᱵᱚᱱ ᱮᱨ ᱜᱤᱰᱤ ᱠᱟᱛᱮ ᱚᱱᱟ ᱫᱚ ᱥᱮᱭᱟᱜ ᱠᱟᱱᱟ ᱟᱨ ᱢᱤᱫᱴᱟᱝ ᱚᱱᱟ ᱚᱸᱰᱮ ᱠᱷᱚᱱ ᱱᱟᱣᱟᱱᱟᱜ ᱨᱟᱠᱟᱵᱚᱜ ᱠᱟᱱᱟ, ᱚᱸᱰᱮ ᱠᱷᱚᱱ ᱢᱤᱫᱴᱟᱝ ᱱᱟᱣᱟᱱᱟᱜ ᱨᱟᱠᱟᱵᱚᱜ ᱠᱟᱱᱟ᱾ ᱦᱮᱸ, ᱟᱨ ᱚᱱᱟ ᱢᱟᱨᱮᱭᱟᱜ ᱫᱚ ᱦᱟᱥᱟ ᱨᱮ ᱚᱠᱟᱴᱟᱜ ᱢᱤᱞᱟᱹᱜ ᱠᱟᱱ, ᱚᱱᱟ ᱫᱚ ᱥᱮᱭᱟᱜ ᱠᱟᱱᱟ᱾ ᱢᱮᱱᱠᱷᱟᱡ ᱚᱱᱟ ᱠᱷᱚᱱ ᱟᱹᱰᱤ ᱢᱟᱨᱟᱝ ᱫᱟᱢ ᱡᱤᱱᱤᱥ ᱦᱩᱭᱩᱜᱚᱜ ᱠᱟᱱᱟ, ᱟᱹᱰᱤ ᱢᱟᱨᱟᱝ ᱫᱟᱢ ᱡᱤᱱᱤᱥ ᱦᱩᱭᱩᱜ ᱠᱟᱱᱟ᱾ ᱚᱠᱟ ᱫᱚ ᱢᱤᱫᱴᱟᱝ ᱱᱟᱣᱟ ᱜᱮ ᱥᱤᱨᱡᱚᱱ ᱨᱟᱠᱟᱵ ᱠᱟᱱᱟ, ᱢᱤᱫᱴᱟᱝ ᱱᱟᱣᱟ ᱜᱮ ᱯᱚᱯᱲᱚᱜ ᱛᱚᱫᱚᱜ ᱠᱟᱱᱟ᱾ ᱟᱨ ᱚᱱᱠᱟ ᱞᱮᱠᱟᱛᱮ ᱢᱚᱡᱽ ᱜᱮ ᱚᱱᱟ ᱫᱚ ᱟᱨᱦᱚᱸ ᱦᱟᱨᱟ ᱵᱩᱨᱩᱜ ᱠᱟᱱᱟ᱾ ᱟᱨ ᱚᱸᱰᱮ ᱚᱱᱟ ᱠᱷᱚᱱ ᱟᱭᱢᱟ ᱡᱚ ᱵᱟᱦᱟᱜ ᱠᱟᱱᱟ, ᱟᱭᱢᱟ ᱡᱚ ᱵᱟᱦᱟᱜ ᱠᱟᱱᱟ᱾ ᱦᱟᱞᱮᱞᱩᱭᱟ᱾ ᱚᱱᱟᱛᱮ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱯᱟᱹᱛᱭᱟᱹᱜ ᱢᱟ, ᱤᱥᱚᱨ ᱨᱮᱵᱚᱱ ᱯᱟᱹᱛᱭᱟᱹᱜ ᱢᱟ, ᱟᱨ ᱚᱱᱠᱟ ᱞᱮᱠᱟᱛᱮ ᱤᱥᱚᱨ ᱨᱮᱵᱚᱱ ᱦᱚᱨᱚᱜᱮ ᱢᱟ, ᱟᱨ ᱚᱱᱮ ᱪᱮᱫ ᱠᱚ ᱢᱮᱛᱟᱜ ᱠᱟᱱᱟ, ᱚᱱᱟ ᱫᱷᱟᱹᱨᱛᱤ ᱨᱮ ᱚᱱᱮ ᱛᱮᱦᱮᱧ ᱟᱵᱚ ᱫᱚᱵᱚᱱ ᱜᱚᱡ ᱚᱪᱚᱜ ᱢᱟ᱾ ᱦᱮᱸ, ᱫᱷᱟᱹᱨᱛᱤ ᱨᱮᱵᱚᱱ ᱜᱩᱡᱩᱜ ᱢᱟ᱾ ᱦᱮᱸ, ᱱᱚᱣᱟ ᱫᱷᱟᱹᱨᱛᱤ ᱨᱮᱢᱟ ᱵᱚᱱ ᱜᱩᱡᱩᱜ ᱜᱮ, ᱦᱮᱸ, ᱦᱚᱲᱢᱚ ᱢᱟ ᱜᱩᱡᱩᱜ ᱜᱮᱭᱟ, ᱢᱮᱱᱠᱷᱟᱱ ᱟᱛᱢᱤᱠ ᱥᱮᱫ ᱛᱮ ᱟᱵᱚᱣᱟᱜ ᱢᱤᱫᱴᱟᱝ ᱡᱤᱣᱮᱫᱚᱜ ᱞᱟᱹᱜᱤᱫ ᱚᱱᱟ ᱫᱷᱟᱹᱨᱛᱤ ᱨᱮᱱᱟᱜ ᱨᱤᱡ ᱨᱚᱝ, ᱫᱷᱟᱹᱨᱛᱤ ᱨᱮᱱᱟᱜ ᱡᱤᱱᱤᱥ ᱠᱚ ᱚᱠᱟ ᱫᱚ ᱟᱵᱚᱣᱟᱜ, ᱚᱱᱟ ᱵᱚᱱ ᱜᱚᱡ ᱛᱟᱵᱚᱱᱟ, ᱡᱮ ᱢᱤᱫᱴᱟᱝ ᱚᱱᱟ ᱫᱚ ᱟᱵᱚᱣᱟᱜ ᱥᱟᱱᱟ, ᱫᱷᱟᱹᱨᱛᱤ ᱨᱮᱱᱟᱜ ᱥᱟᱱᱟ ᱫᱚ ᱟᱞᱚᱵᱚᱱ ᱯᱩᱨᱟᱹᱣ ᱦᱚᱪᱚᱭ ᱢᱟ᱾ ᱫᱷᱟᱹᱨᱛᱤ ᱨᱮᱱᱟᱜ ᱥᱟᱱᱟ ᱫᱚ ᱵᱟᱝ ᱯᱩᱨᱟᱹᱜ ᱨᱮᱦᱚᱸ ᱟᱹᱰᱤ ᱠᱚᱥᱴᱚ ᱟᱹᱭᱠᱟᱹᱜᱼᱟ, ᱟᱹᱰᱤ ᱫᱩᱠ ᱟᱹᱭᱠᱟᱹᱜᱼᱟ, ᱢᱮᱱᱠᱷᱟᱡ ᱥᱮᱨᱢᱟ ᱞᱟᱹᱜᱤᱫ ᱟᱵᱚ ᱵᱚᱱ ᱮᱠᱠᱟᱴᱷᱟᱭᱮᱫ ᱠᱟᱱᱟ᱾ ᱦᱟᱞᱮᱞᱩᱭᱟ᱾ ᱥᱮᱨᱢᱟ ᱨᱮᱱᱟᱜ ᱵᱚᱱ ᱮᱠᱠᱟᱴᱷᱟᱭᱮᱫ ᱠᱟᱱᱟ, ᱮᱸᱰᱮᱠᱷᱟᱱ ᱤᱥᱚᱨ ᱟᱵᱚ ᱥᱟᱱᱟᱢ ᱠᱚᱭ ᱜᱚᱲᱚ ᱟᱵᱚᱱᱟ ᱟᱨ ᱮ ᱵᱷᱚᱨ ᱟᱵᱚᱱᱟ᱾ ᱛᱤᱱᱨᱮ ᱥᱮᱨᱢᱟ ᱨᱮᱱᱟᱜ ᱵᱚᱱ ᱮᱠᱠᱟᱴᱷᱟᱭᱮᱫ ᱠᱟᱱᱟ, ᱥᱮᱨᱢᱟ ᱨᱮᱵᱚᱱ ᱡᱟᱨᱣᱟᱭᱮᱫ ᱠᱟᱱᱟ, ᱚᱱᱟ ᱫᱚ ᱤᱥᱚᱨᱟᱜ ᱨᱟᱡᱽ ᱨᱮ, ᱚᱠᱟ ᱫᱚ ᱥᱮᱨᱢᱟ ᱨᱮ, ᱚᱱᱟ ᱫᱚ ᱚᱞᱚᱜ ᱠᱟᱱ ᱛᱟᱵᱚᱱᱟ ᱟᱨ ᱚᱱᱟ ᱫᱚ ᱡᱚᱜᱟᱜ ᱠᱟᱱ ᱛᱟᱵᱚᱱᱟ, ᱚᱱᱟ ᱫᱚ ᱡᱚᱜᱟᱜ ᱠᱟᱱ ᱛᱟᱵᱚᱱᱟ᱾ ᱛᱮᱦᱮᱧ ᱟᱵᱚ ᱱᱚᱣᱟ ᱫᱷᱟᱹᱨᱛᱤ ᱨᱮᱵᱚᱱ ᱫᱩᱠ ᱵᱚᱱ ᱥᱟᱦᱟᱣᱮᱫ ᱠᱟᱱᱟ, ᱦᱟᱨᱚᱱ ᱠᱚᱥᱴᱚ ᱵᱚᱱ ᱥᱟᱦᱟᱣᱮᱫ ᱠᱟᱱᱟ, ᱢᱮᱱᱠᱷᱟᱱ ᱚᱱᱟ ᱫᱚ ᱛᱮᱦᱮᱧ ᱯᱨᱚᱵᱷᱩ ᱨᱮ ᱢᱮᱱᱟᱜ ᱵᱚᱱ ᱛᱩᱞᱩᱡ, ᱯᱨᱚᱵᱷᱩ ᱨᱮᱵᱚᱱ ᱧᱟᱢᱚᱜᱚᱜ ᱠᱟᱱ ᱛᱩᱞᱩᱡ, ᱢᱮᱱᱠᱷᱟᱱ ᱵᱚᱱ ᱦᱟᱨᱚᱱᱚᱜ ᱠᱟᱱᱟ, ᱠᱚᱥᱴᱚᱜ ᱠᱟᱱᱟ ᱵᱚᱱ, ᱥᱚᱢᱚᱥᱥᱟ ᱦᱤᱡᱩᱜ ᱠᱟᱱᱟ, ᱫᱩᱠ ᱛᱟᱠᱞᱤᱯ ᱦᱤᱡᱩᱜ ᱠᱟᱱᱟ, ᱢᱮᱱᱠᱷᱟᱱ ᱚᱱᱟ ᱫᱚ ᱥᱮᱨᱢᱟ ᱨᱮ, ᱚᱱᱟ ᱫᱚ ᱟᱢᱟᱜ ᱵᱤᱥᱣᱟᱹᱥ ᱠᱮᱴᱮᱡ ᱜᱮ ᱠᱷᱟᱱ ᱫᱚ, ᱮᱸᱰᱮᱠᱷᱟᱱ ᱥᱮᱨᱢᱟ ᱨᱮ ᱚᱱᱟ ᱫᱚ ᱚᱞ ᱦᱚᱨᱟᱜ ᱠᱟᱱ ᱛᱟᱢᱟ, ᱟᱢ ᱫᱚᱢ ᱡᱟᱨᱣᱟᱭᱮᱫ ᱠᱟᱱᱟ, ᱟᱢ ᱫᱚᱢ ᱡᱟᱨᱣᱟᱭᱮᱫ ᱠᱟᱱᱟ, ᱡᱟᱨᱣᱟᱭᱮᱫ ᱠᱟᱱᱟᱢ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱡᱮ ᱟᱵᱚ ᱫᱚ ᱥᱟᱱᱟᱢ ᱠᱚ ᱚᱱᱮ ᱵᱤᱥᱣᱟᱹᱥ ᱨᱮᱵᱚᱱ ᱛᱟᱦᱮᱱᱚᱜᱼᱟ, ᱟᱨ ᱚᱱᱠᱟ ᱞᱮᱠᱟᱛᱮ ᱛᱮᱦᱮᱧ ᱱᱚᱣᱟ ᱫᱷᱟᱹᱨᱛᱤ ᱨᱮ ᱟᱵᱚ ᱫᱚ ᱚᱱᱮ ᱢᱤᱫᱴᱟᱝ ᱟᱥᱟ ᱵᱚᱱ ᱫᱚᱦᱚᱭᱟ, ᱟᱥ ᱵᱚᱱ ᱫᱚᱦᱚᱭᱟ, ᱟᱥᱟ ᱵᱚᱱ ᱫᱚᱦᱚᱭᱟ, ᱟᱥᱟ ᱵᱚᱱ ᱫᱚᱦᱚᱭᱟ᱾ ᱯᱨᱚᱵᱷᱩ ᱭᱤᱥᱩ ᱢᱟᱹᱥᱤ ᱫᱚ ᱛᱮᱦᱮᱧ ᱱᱚᱣᱟ ᱫᱷᱟᱹᱨᱛᱤ ᱨᱮ ᱩᱱᱤ ᱫᱚ ᱢᱤᱫᱴᱟᱝ ᱠᱚᱵᱚᱨ ᱨᱮᱠᱚ ᱫᱚᱦᱚ ᱞᱮᱫᱮᱭᱟ, ᱯᱩᱱᱨᱩᱥᱛᱷᱟᱱ, ᱦᱮᱸ, ᱚᱸᱰᱮ ᱠᱚ ᱫᱚᱦᱚ ᱞᱮᱫᱮᱭᱟᱠᱚ, ᱚᱱᱟ ᱧᱩᱛᱩᱢᱚᱜ ᱠᱟᱱᱟ ᱠᱚᱵᱚᱨ᱾ ᱟᱨ ᱚᱱᱟ ᱫᱚ ᱢᱤᱫᱴᱟᱝ ᱟᱵᱚᱣᱟᱜ ᱢᱤᱫᱴᱟᱝ ᱢᱚᱦᱤᱢᱟ, ᱟᱥᱟ, ᱦᱮᱸ, ᱟᱥ ᱦᱩᱭᱩᱜ ᱛᱟᱵᱚᱱᱟ᱾ ᱟᱥᱟ ᱵᱚᱱ ᱫᱚᱦᱚᱭᱟ, ᱟᱥᱟ ᱢᱮᱱᱟᱜᱼᱟ ᱡᱮ ᱯᱨᱚᱵᱷᱩ ᱭᱤᱥᱩ ᱢᱟᱹᱥᱤ ᱫᱚᱵᱟᱨᱟ ᱟᱨᱦᱚᱸ ᱱᱚᱣᱟ ᱫᱷᱟᱹᱨᱛᱤ ᱨᱮ ᱦᱤᱡᱩᱜᱼᱟ ᱤᱧ ᱞᱟᱹᱜᱤᱫ, ᱟᱨ ᱤᱧ ᱫᱚᱭ ᱤᱫᱤᱭᱤᱧᱟ᱾ ᱢᱤᱫᱴᱟᱝ ᱟᱥ, ᱟᱥᱟ, ᱟᱥᱟ ᱵᱚᱱ ᱫᱚᱦᱚᱭᱟ᱾ ᱵᱤᱱᱟᱹ ᱟᱥ ᱵᱟᱵᱚᱱ ᱫᱚᱦᱚᱭ ᱠᱷᱟᱡ ᱫᱚ ᱟᱵᱚᱣᱟᱜ ᱵᱤᱥᱣᱟᱹᱥ ᱫᱚ ᱚᱱᱮ ᱟᱫᱷᱩᱨᱟ ᱜᱮᱭᱟ, ᱟᱫᱷᱩᱨᱟ ᱜᱮᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱢᱤᱫᱴᱟᱝ ᱟᱥᱟ ᱵᱚᱱ ᱫᱚᱦᱚᱭᱟ, ᱟᱥᱟ ᱵᱚᱱ ᱫᱚᱦᱚᱭᱟ᱾ ᱟᱥᱟ ᱵᱚᱱ ᱫᱚᱦᱚ ᱞᱮᱠᱷᱟᱱ ᱜᱮ ᱤᱥᱚᱨ ᱫᱚ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱡᱮ ᱟᱵᱚ ᱴᱷᱮᱱ ᱛᱤᱱᱟᱹᱜ ᱢᱟᱨᱟᱝ ᱟᱥᱟ ᱢᱮᱱᱟᱜᱼᱟ, ᱩᱱᱤ ᱴᱷᱮᱱ ᱛᱤᱱᱟᱹᱜ ᱢᱟᱨᱟᱝ ᱟᱥᱟ ᱢᱮᱱᱟᱜᱼᱟ, ᱟᱢ ᱴᱷᱮᱱ ᱛᱤᱱᱟᱹᱜ ᱢᱟᱨᱟᱝ ᱟᱥᱟ ᱢᱮᱱᱟᱜᱼᱟ, ᱤᱥᱚᱨ ᱵᱟᱭ ᱧᱮᱞᱮᱫ ᱵᱚᱱ ᱠᱟᱱᱟ᱾ ᱚᱱᱟ ᱤᱭᱟᱹᱛᱮ ᱱᱚᱣᱟ ᱫᱷᱟᱹᱨᱛᱤ ᱨᱮᱫᱚ ᱟᱭᱢᱟ ᱞᱮᱠᱟᱱᱟᱜ ᱥᱚᱢᱚᱥᱥᱟ ᱦᱤᱡᱩᱜᱼᱟ ᱟᱵᱚ ᱛᱟᱞᱟᱨᱮ, ᱟᱭᱢᱟ ᱞᱮᱠᱟᱱᱟᱜ ᱫᱩᱠ ᱛᱟᱠᱞᱤᱯ ᱦᱤᱡᱩᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱢᱮᱱᱠᱷᱟᱡ ᱪᱮᱫ ᱠᱚ ᱢᱮᱛᱟᱜ ᱠᱟᱱᱟ, ᱢᱤᱫᱴᱟᱝ ᱟᱥᱟ ᱵᱚᱱ ᱫᱚᱦᱚᱭᱟ, ᱟᱥᱟ ᱵᱚᱱ ᱫᱚᱦᱚᱭᱟ, ᱤᱥᱚᱨ ᱵᱟᱭ ᱵᱟᱰᱟᱭᱟ, ᱤᱥᱚᱨ ᱵᱟᱵᱟ ᱤᱧᱮ ᱨᱩᱠᱷᱤᱭᱟᱹᱧᱟᱹ, ᱤᱥᱚᱨ ᱵᱟᱵᱟ ᱤᱧᱮ ᱤᱢᱟᱹᱧᱟ, ᱟᱨ ᱤᱥᱚᱨ ᱵᱟᱵᱟ ᱤᱧᱮ ᱪᱟᱞᱟᱣᱤᱧᱟᱹ, ᱤᱧᱮ ᱟᱜᱟᱣᱟᱭᱤᱧᱟᱹ᱾ ᱢᱤᱫᱴᱟᱝ ᱟᱥᱟ ᱵᱚᱱ ᱫᱚᱦᱚᱭᱟ᱾ ᱚᱱᱠᱟᱱ ᱤᱥᱚᱨ ᱫᱚᱭ ᱵᱟᱝ ᱠᱟᱱᱟ ᱡᱮ ᱟᱵᱚ ᱫᱚ ᱛᱮᱦᱮᱧ ᱵᱟᱭ ᱜᱚᱲᱚ ᱫᱟᱲᱮᱭᱟᱵᱚᱱᱟ, ᱟᱵᱚ ᱫᱚ ᱛᱮᱦᱮᱧ ᱵᱟᱭ ᱟᱸᱡᱚᱢ ᱛᱟᱵᱚᱱᱟ, ᱚᱱᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱤᱥᱚᱨ ᱫᱚ ᱛᱮᱦᱮᱧ ᱟᱵᱚ ᱠᱚᱭ ᱜᱚᱲᱚ ᱟᱵᱚᱱ ᱤᱥᱚᱨ ᱠᱟᱱᱟᱭ᱾ ᱟᱨ ᱚᱱᱟ ᱞᱟᱹᱜᱤᱫ ᱜᱮ ᱱᱚᱣᱟ ᱫᱷᱟᱹᱨᱛᱤ ᱨᱮ ᱩᱱᱤ ᱫᱚᱭ ᱦᱮᱡ ᱮᱱᱟ, ᱚᱱᱟ ᱞᱟᱹᱜᱤᱫ ᱜᱮ ᱱᱚᱣᱟ ᱫᱷᱟᱹᱨᱛᱤ ᱨᱮ ᱩᱱᱤ ᱫᱚᱭ ᱩᱯᱮᱞ ᱮᱱᱟ᱾ ᱟᱨ ᱚᱱᱠᱟ ᱞᱮᱠᱟᱛᱮ ᱱᱚᱣᱟ ᱫᱷᱟᱹᱨᱛᱤ ᱨᱮ ᱚᱱᱮ ᱜᱚᱡ ᱦᱚᱪᱚᱭᱮᱱᱟᱭ᱾ ᱟᱨᱮ ᱡᱤᱣᱮᱫ ᱵᱮᱨᱮᱫ ᱮᱱᱟ ᱟᱨᱦᱚᱸ᱾ ᱟᱨ ᱥᱮᱨᱢᱟ ᱨᱟᱡᱽ ᱛᱮᱭ ᱥᱮᱱ ᱠᱟᱱᱟ ᱛᱮᱦᱮᱧ ᱟᱵᱚᱨᱮᱱ ᱤᱥᱚᱨ ᱵᱟᱵᱟ᱾ ᱡᱤᱣᱮᱫ ᱜᱮᱭᱟᱭ᱾ ᱟᱵᱚᱨᱮᱱ ᱤᱥᱚᱨᱮ ᱡᱤᱣᱮᱫ ᱜᱮᱭᱟ᱾ ᱤᱥᱚᱨ ᱫᱚ ᱛᱤᱱᱟᱹᱜ ᱟᱵᱚ ᱜᱮ ᱜᱚᱲᱚ ᱟᱨ ᱵᱷᱚᱨ ᱠᱟᱜ ᱵᱚᱱᱟ, ᱛᱤᱱᱟᱹᱜ ᱫᱩᱞᱟᱹᱲ ᱠᱟᱜ ᱵᱚᱱᱟ᱾ ᱡᱮ ᱮᱱᱛᱮ ᱢᱮᱱᱮᱫ ᱠᱟᱱᱟ, ᱥᱮ ᱵᱟᱝ? ᱡᱮ ᱡᱚᱦᱚᱱ 3:16 ᱨᱮ ᱢᱮᱱᱮᱫ ᱠᱟᱱᱟ, "क्योंकि परमेश्वर ने जगत से ऐसा प्रेम किया, उसने अपना एकलौता पुत्र दे दिया, जो कोई उस पर विश्वास करे, वह नाश ना हो, परंतु अनंत जीवन पाए।" अनंत जीवन पाए। ᱮᱱᱛᱮ ᱫᱷᱟᱹᱨᱛᱤ ᱨᱮᱱ ᱫᱚ ᱤᱥᱚᱨ ᱱᱚᱝᱠᱟᱭ ᱫᱩᱞᱟᱹᱲ ᱠᱮᱫ ᱠᱚᱣᱟ ᱡᱮ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱵᱟᱠᱚ ᱱᱚᱥᱴᱚᱜᱼᱟ, ᱵᱟᱠᱚ ᱱᱚᱥᱴᱚᱜᱼᱟ᱾ ᱩᱱᱤ ᱨᱮ ᱯᱟᱹᱛᱭᱟᱹᱣ ᱠᱚ ᱵᱟᱠᱚ ᱱᱚᱥᱴᱚᱜᱼᱟ᱾ ᱫᱮᱞᱟ ᱵᱚᱭᱦᱟ ᱢᱤᱥᱨᱟ, ᱛᱮᱦᱮᱧ ᱟᱢ ᱦᱚᱸ ᱯᱟᱹᱛᱭᱟᱹᱜ ᱢᱮ᱾ ᱟᱢᱮᱢ ᱯᱟᱹᱛᱭᱟᱹᱣ ᱞᱮᱱᱠᱷᱟᱡ ᱟᱢ ᱫᱚ ᱵᱟᱢ ᱱᱚᱥᱴᱚᱜᱼᱟ᱾ ᱩᱱᱤ ᱨᱮ ᱵᱤᱥᱣᱟᱹᱥᱚᱜ ᱢᱮ, ᱩᱱᱤᱭᱟᱜ ᱦᱚᱨ ᱨᱮ ᱪᱟᱞᱟᱜ ᱢᱮ, ᱤᱥᱚᱨ ᱦᱚᱦᱚᱣᱟᱭ ᱢᱮ, ᱤᱥᱚᱨ ᱧᱩᱢᱮ ᱢᱮ, ᱤᱥᱚᱨ ᱴᱷᱮᱡ ᱡᱤᱢᱟᱹᱜ ᱢᱮ᱾ ᱤᱥᱚᱨ ᱵᱟᱵᱟ ᱟᱢᱮ ᱜᱚᱲᱚᱣᱟᱢᱟ ᱟᱨ ᱵᱷᱚᱨᱟᱢᱟ ᱟᱨ ᱵᱟᱧᱪᱟᱣ ᱢᱮᱭᱟ᱾ ᱯᱨᱚᱵᱷᱩ ᱭᱤᱥᱩ ᱢᱟᱹᱥᱤ ᱪᱮᱫ ᱞᱮᱠᱟ ᱱᱚᱣᱟ ᱫᱷᱟᱹᱨᱛᱤ ᱨᱮ ᱠᱚᱵᱚᱨ ᱨᱮ ᱵᱟᱭ ᱛᱟᱦᱮᱸ ᱞᱮᱱᱟ, ᱚᱱᱠᱟ ᱜᱮ ᱛᱮᱦᱮᱧ ᱟᱵᱚ ᱦᱚᱸ ᱜᱩᱡᱩᱜ ᱨᱮᱦᱚᱸ ᱵᱚᱱ ᱩᱱᱤ ᱥᱟᱶ ᱨᱮᱵᱚᱱ ᱧᱟᱢᱚᱜᱚᱜᱼᱟ᱾ ᱦᱟᱞᱮᱞᱩᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱫᱮᱞᱟ ᱵᱚᱱ ᱟᱵᱚ ᱥᱟᱱᱟᱢ ᱠᱚ ᱤᱥᱚᱨᱮ ᱜᱚᱲᱚ ᱟᱵᱚᱱᱟ ᱟᱨ ᱵᱷᱚᱨ ᱟᱵᱚᱱᱟ᱾ ᱩᱱᱤ ᱨᱮᱵᱚᱱ ᱯᱟᱹᱛᱭᱟᱹᱜᱼᱟ, ᱩᱱᱤ ᱨᱮᱵᱚᱱ ᱵᱷᱚᱨᱥᱟᱜᱼᱟ, ᱟᱨ ᱩᱱᱤ ᱨᱮ ᱟᱥ ᱵᱚᱱ ᱫᱚᱦᱚᱭᱟ, ᱟᱥᱟ ᱵᱚᱱ ᱫᱚᱦᱚᱭᱟ, ᱢᱤᱫᱴᱟᱝ ᱡᱤᱣᱮᱫ ᱟᱥᱟ᱾ ᱦᱟᱞᱮᱞᱩᱭᱟ᱾ ᱡᱤᱣᱮᱫ ᱟᱥᱟ᱾ ᱟᱨ ᱚᱱᱟ ᱟᱥᱟ ᱫᱚ ᱛᱮᱦᱮᱧ ᱟᱵᱚ ᱯᱩᱨᱟᱹᱜ ᱛᱟᱵᱚᱱᱟ᱾ ᱚᱠᱟᱴᱟᱜ ᱟᱢᱮᱢ ᱟᱥᱟᱜ ᱠᱟᱱᱟ, ᱟᱢᱮᱢ ᱵᱷᱚᱨᱥᱟᱜ ᱠᱟᱱᱟ, ᱮᱸᱰᱮᱠᱷᱟᱱ ᱚᱱᱟ ᱟᱥ ᱫᱚ ᱤᱥᱚᱨ ᱵᱟᱭ ᱯᱩᱨᱟᱹᱣ ᱛᱟᱵᱚᱱᱟ᱾ ᱯᱩᱨᱟᱹᱣ ᱛᱟᱵᱚᱱᱟᱭ᱾ ᱟᱨ ᱩᱱᱤ ᱫᱚ ᱫᱚᱵᱟᱨᱟ ᱟᱨᱦᱚᱸᱭ ᱦᱤᱡᱩᱜᱼᱟ, ᱫᱚᱵᱟᱨᱟᱭ ᱦᱤᱡᱩᱜᱼᱟ ᱱᱚᱣᱟ ᱫᱷᱟᱹᱨᱛᱤ ᱨᱮ, ᱟᱨ ᱟᱵᱚ ᱥᱟᱱᱟᱢ ᱠᱚᱭ ᱤᱫᱤ ᱵᱚᱱᱟ᱾ ᱛᱤᱱᱟᱹᱜ ᱵᱚᱱ ᱯᱟᱹᱛᱭᱟᱹᱣ ᱟᱠᱟᱱ ᱦᱚᱲ, ᱩᱱᱤ ᱫᱚ ᱟᱭᱟᱜ ᱨᱟᱡᱽ ᱨᱮ ᱤᱫᱤ ᱵᱚᱱᱟ, ᱟᱭᱟᱜ ᱨᱟᱡᱽ ᱨᱮ ᱤᱫᱤ ᱵᱚᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱨᱮ ᱚᱠᱟ ᱫᱚ ᱯᱨᱚᱵᱷᱩ ᱭᱤᱥᱩ ᱢᱟᱹᱥᱤ ᱠᱚ ᱜᱚᱡ ᱠᱮᱫᱮᱭᱟ, ᱠᱟᱹᱴᱷᱤ ᱠᱮᱫᱮᱭᱟᱠᱚ ᱛᱤ ᱨᱮ, ᱟᱹᱰᱤ ᱟᱸᱴ ᱠᱚ ᱥᱟᱱᱛᱷᱟᱣ ᱠᱮᱫᱮᱭᱟ, ᱫᱟᱞ ᱠᱮᱫᱮᱭᱟᱠᱚ, ᱠᱚᱰᱨᱟ ᱠᱮᱫᱮᱭᱟᱠᱚ, ᱠᱟᱹᱴᱷᱤ ᱠᱮᱫᱮᱭᱟᱠᱚ᱾ ᱟᱨ ᱚᱱᱠᱟ ᱞᱮᱠᱟᱛᱮ ᱩᱱᱤ ᱫᱚ ᱟᱭᱟᱜ ᱡᱤᱣᱤᱭ ᱟᱞᱟᱭ ᱠᱮᱫᱟ, ᱫᱟᱢ ᱟᱱᱟᱜ ᱢᱟᱭᱟᱝ ᱮ ᱡᱚᱨᱚ ᱠᱮᱫᱟ᱾ ᱟᱨ ᱚᱱᱠᱟ ᱞᱮᱠᱟᱛᱮ ᱩᱱᱤ ᱫᱚ ᱚᱱᱮ ᱥᱮᱨᱢᱟ ᱨᱟᱡᱽ ᱮ ᱪᱟᱞᱟᱣᱱᱟ, ᱜᱚᱡ ᱦᱚᱪᱚᱭᱮᱱᱟᱭ, ᱜᱚᱡ ᱦᱚᱪᱚᱭᱮᱱᱟᱭ᱾ ᱜᱚᱡ ᱦᱚᱪᱚ ᱠᱟᱛᱮ ᱠᱚᱵᱚᱨ ᱨᱮᱠᱚ ᱫᱚᱦᱚ ᱠᱮᱫᱮᱭᱟ᱾ ᱠᱚᱵᱚᱨ ᱨᱮᱦᱚᱸ ᱵᱟᱭ ᱛᱟᱦᱮᱸ ᱞᱮᱱᱟ᱾ ᱠᱚᱵᱚᱨ ᱨᱮ ᱛᱟᱦᱮᱸ ᱠᱟᱛᱮ ᱩᱱᱤ ᱫᱚ ᱟᱨᱦᱚᱸ ᱟᱭᱟᱜ ᱠᱟᱛᱷᱟ ᱞᱮᱠᱟ ᱩᱱᱤ ᱫᱚᱭ ᱥᱮᱨᱢᱟ ᱨᱟᱡᱽ ᱮ ᱪᱟᱞᱟᱣᱱᱟ, ᱥᱮᱨᱢᱟ ᱨᱟᱡᱽ ᱮ ᱪᱟᱞᱟᱣᱱᱟ, ᱤᱥᱚᱨᱟᱜ ᱨᱟᱡᱽ ᱨᱮᱭ ᱪᱟᱞᱟᱣᱱᱟ᱾ ᱚᱠᱟ ᱫᱚ ᱤᱥᱚᱨ ᱵᱟᱭ ᱠᱚᱞ ᱞᱮᱫᱮᱭᱟ, ᱚᱸᱰᱮ ᱟᱨᱦᱚᱸᱭ ᱪᱟᱞᱟᱣ ᱨᱩᱣᱟᱹᱲ ᱮᱱᱟ᱾ ᱢᱮᱱᱠᱷᱟᱡ ᱵᱚᱭᱦᱟ ᱢᱤᱥᱨᱟ ᱠᱚ, ᱚᱠᱟᱴᱟᱜ ᱪᱮᱫ ᱠᱚ ᱢᱮᱛᱟᱜ ᱠᱟᱱᱟ, ᱚᱱᱮ ᱛᱮᱦᱮᱧ ᱚᱱᱮ ᱩᱱᱤ ᱫᱚᱭ ᱛᱤᱱᱨᱮᱭ ᱪᱟᱞᱟᱜ ᱠᱟᱱ ᱛᱟᱦᱮᱱᱟ, ᱟᱡᱨᱮᱱ ᱪᱮᱞᱟ ᱠᱚᱠᱚ ᱛᱟᱦᱮᱸ ᱠᱟᱱᱟ, ᱟᱨ ᱩᱱᱠᱩ ᱫᱚ ᱢᱤᱫᱴᱟᱝ ᱵᱩᱨᱩ ᱛᱮ ᱤᱫᱤ ᱠᱮᱫ ᱠᱚᱣᱟ, ᱟᱨ ᱚᱸᱰᱮ ᱠᱷᱚᱱ ᱠᱚ ᱠᱚᱭᱚᱜ ᱜᱚᱫ ᱠᱟᱫᱮᱭᱟ, ᱥᱮᱨᱢᱟ ᱛᱮᱭ ᱪᱟᱞᱟᱣᱱᱟ᱾ ᱦᱮᱸ, ᱥᱮᱨᱢᱟ ᱨᱤᱢᱤᱞ ᱜᱟᱹᱰᱤ ᱛᱮ ᱩᱱᱤ ᱫᱚᱭ ᱪᱟᱞᱟᱣᱱᱟ᱾ ᱟᱨᱮ ᱢᱮᱱ ᱠᱮᱫᱟ ᱡᱮ, ᱩᱱᱠᱩ ᱫᱚᱭ ᱢᱮᱛᱟᱜ ᱠᱚᱣᱟ ᱡᱮ, ᱚᱠᱟᱴᱟᱜ ᱯᱮ ᱧᱮᱞ ᱟᱠᱟᱫᱟ, ᱚᱱᱟᱜᱮ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱨᱮ ᱠᱚᱱᱟ ᱠᱚᱱᱟ ᱨᱮ ᱥᱮᱱ ᱠᱟᱛᱮ ᱱᱚᱣᱟ ᱠᱟᱛᱷᱟ ᱞᱟᱹᱭ ᱟᱠᱚ ᱯᱮ, ᱱᱚᱣᱟ ᱠᱟᱛᱷᱟ ᱞᱟᱹᱭ ᱟᱠᱚ ᱯᱮ, ᱤᱥᱚᱨᱟᱜ ᱠᱟᱛᱷᱟ ᱞᱟᱹᱭ ᱟᱠᱚ ᱯᱮ, ᱥᱮᱨᱢᱟ ᱨᱟᱡᱽ ᱨᱮᱱᱟᱜ ᱠᱟᱛᱷᱟ ᱞᱟᱹᱭ ᱟᱠᱚ ᱯᱮ᱾ ᱵᱚᱭᱦᱟ ᱢᱤᱥᱨᱟ ᱠᱚ, ᱚᱱᱟ ᱤᱭᱟᱹᱛᱮ ᱛᱮᱦᱮᱧ ᱯᱟᱥᱴᱚᱨ ᱯᱨᱚᱪᱟᱨᱚᱠ ᱛᱮᱦᱮᱧ ᱠᱚ ᱞᱟᱹᱭᱮᱫ ᱠᱟᱱᱟ, ᱤᱥᱚᱨᱟᱜ ᱠᱟᱛᱷᱟ ᱠᱚ ᱞᱟᱹᱭᱮᱫ ᱠᱟᱱᱟ᱾ ᱚᱱᱟ ᱤᱭᱟᱹᱛᱮ ᱟᱯᱮ ᱥᱟᱱᱟᱢ ᱠᱚ, ᱚᱠᱚᱭ ᱛᱮᱦᱮᱧ ᱵᱟᱯᱮ ᱵᱟᱰᱟᱭ ᱠᱟᱫᱟ, ᱟᱯᱮ ᱠᱚ ᱡᱮᱢᱚᱱ ᱯᱮ ᱵᱟᱰᱟᱭ, ᱟᱯᱮ ᱯᱮ ᱵᱟᱰᱟᱭ᱾ ᱟᱨ ᱤᱥᱚᱨ ᱟᱸᱜᱚᱪ ᱨᱮ ᱯᱟᱹᱛᱭᱟᱹᱜ ᱯᱮ, ᱮᱸᱰᱮᱠᱷᱟᱱ ᱤᱥᱚᱨ ᱟᱯᱮ ᱜᱚᱲᱚ ᱟᱯᱮᱭᱟ᱾ ᱤᱥᱚᱨ ᱨᱮ ᱯᱟᱹᱛᱭᱟᱹᱜ ᱯᱮ, ᱮᱸᱰᱮᱠᱷᱟᱱ ᱟᱯᱮ ᱜᱚᱲᱚ ᱟᱯᱮᱭᱟ᱾ ᱟᱨᱮ ᱟᱹᱭᱩᱨ ᱯᱮᱭᱟ, ᱟᱨ ᱥᱚᱢᱚᱥᱭᱟ ᱠᱷᱚᱱ ᱨᱩᱠᱷᱤᱭᱟᱹ ᱯᱮᱭᱟ, ᱟᱨ ᱟᱯᱮᱭᱟᱜ ᱥᱚᱢᱟᱫᱷᱟᱱ, ᱡᱚᱛᱚᱣᱟᱜ ᱥᱚᱢᱟᱫᱷᱟᱱ ᱫᱟᱲᱮᱭᱟᱜᱼᱟ᱾ ᱱᱚᱣᱟ ᱫᱷᱟᱹᱨᱛᱤ ᱨᱮ ᱚᱠᱚᱭ ᱦᱚᱸ ᱵᱟᱠᱚ ᱥᱚᱢᱟᱫᱷᱟᱱ ᱫᱟᱲᱮᱭᱟᱜᱼᱟ, ᱢᱮᱱᱠᱷᱟᱱ ᱟᱵᱚᱨᱮᱱ ᱤᱥᱚᱨ ᱵᱟᱵᱟ ᱥᱚᱢᱟᱫᱷᱟᱱ ᱤᱥᱚᱨ ᱠᱟᱱᱟᱭ᱾ ᱥᱚᱢᱟᱫᱷᱟᱱ ᱤᱥᱥᱚᱨ ᱠᱟᱱᱟᱭ᱾ ᱟᱵᱚ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱦᱟᱞᱮᱞᱩᱭᱟ᱾ ᱦᱮᱸ, ᱟᱨ ᱚᱱᱠᱟ ᱞᱮᱠᱟᱛᱮ ᱤᱥᱥᱚᱨ ᱫᱚ ᱟᱵᱚ ᱢᱤᱢᱤᱫ ᱠᱚᱭ ᱜᱚᱲᱚ ᱟᱨ ᱵᱷᱚᱨ ᱟᱵᱚᱱ ᱠᱟᱱᱟ ᱟᱨ ᱟᱹᱭᱩᱨ ᱟᱨ ᱥᱚᱛᱚᱜ ᱟᱵᱚᱱ ᱠᱟᱱᱟ᱾ ᱟᱨ ᱚᱱᱠᱟ ᱞᱮᱠᱟᱛᱮ ᱩᱱᱤ ᱫᱚ ᱟᱵᱚ ᱠᱚ ᱥᱟᱱᱟᱢ ᱠᱚᱭ ᱜᱚᱲᱚ ᱟᱵᱚᱱ ᱠᱟᱱᱟ, ᱟᱜᱩᱣᱟᱭᱮᱫ ᱵᱚᱱ ᱠᱟᱱᱟᱭ᱾ ᱛᱮᱦᱮᱧ ᱚᱱᱠᱟᱱ ᱟᱭᱢᱟ ᱦᱚᱲᱟᱜ ᱢᱤᱫᱴᱟᱝ ᱱᱚᱝᱠᱟᱱ ᱟᱥ ᱛᱟᱦᱮᱱ ᱠᱟᱱᱟ, ᱱᱚᱝᱠᱟᱱᱟᱜ ᱟᱥᱟ ᱛᱟᱦᱮᱱ ᱠᱟᱱᱟ, ᱱᱚᱝᱠᱟᱱᱟᱜ ᱠᱚᱢᱡᱳᱨ ᱟᱥᱟ ᱛᱟᱦᱮᱱ ᱠᱟᱱᱟ᱾ ᱚᱠᱚᱭ ᱫᱚᱠᱚ ᱢᱮᱱᱮᱫ ᱠᱟᱱᱟ ᱡᱮ ᱛᱮᱦᱮᱧ ᱚᱠᱚ ᱵᱟᱲᱟᱭ ᱪᱮᱫ ᱞᱮᱠᱟ ᱥᱮᱨᱢᱟ ᱨᱟᱡᱽ ᱫᱚᱧ ᱥᱮᱱ ᱫᱟᱲᱮᱭᱟᱜᱼᱟ ᱥᱮ ᱵᱟᱝ᱾ ᱵᱚᱭᱦᱟ ᱢᱤᱥᱨᱟ ᱠᱚ, ᱛᱤᱥ ᱦᱚᱸ ᱚᱱᱟ ᱫᱚ ᱟᱞᱚᱢ ᱢᱮᱱᱟ, ᱛᱤᱥ ᱦᱚᱸ ᱟᱞᱚᱢ ᱢᱮᱱᱟ᱾ ᱚᱠᱚ ᱵᱟᱲᱟᱭ ᱫᱚ, ᱪᱮᱫ ᱟᱢ ᱫᱚ ᱵᱟᱢ ᱯᱟᱹᱛᱭᱟᱹᱣ ᱠᱟᱱᱟ ᱯᱨᱚᱵᱷᱩ ᱭᱤᱥᱩ ᱢᱟᱹᱥᱤ ᱨᱮ? ᱪᱮᱫ ᱯᱨᱚᱵᱷᱩ ᱭᱤᱥᱩ ᱢᱟᱹᱥᱤ ᱨᱮᱫᱚ ᱵᱟᱢ ᱯᱟᱹᱛᱭᱟᱹᱜ ᱠᱟᱱᱟ? ᱯᱨᱚᱵᱷᱩ ᱭᱤᱥᱩ ᱢᱟᱹᱥᱤ ᱨᱮᱢ ᱯᱟᱹᱛᱭᱟᱹᱣ ᱠᱟᱱ ᱠᱷᱟᱱ ᱱᱚᱣᱟ ᱠᱟᱛᱷᱟ ᱫᱚ ᱟᱞᱚᱢ ᱨᱚᱲᱟ᱾ ᱟᱢ ᱫᱚ ᱢᱤᱫᱴᱟᱝ ᱵᱤᱥᱣᱟᱹᱥ ᱢᱮᱱᱟᱜ ᱛᱟᱢᱟ, ᱤᱧ ᱫᱚ ᱯᱨᱚᱵᱷᱩ ᱭᱤᱥᱩ ᱢᱟᱹᱥᱤ ᱵᱟᱧᱪᱟᱣ ᱟᱠᱟᱫᱤᱧᱟ ᱟᱨ ᱤᱧ ᱫᱚ ᱢᱤᱫ ᱫᱤᱱ ᱥᱮᱨᱢᱟ ᱨᱮᱧ ᱪᱟᱞᱟᱜᱼᱟ, ᱩᱱᱤ ᱥᱟᱶ ᱨᱮᱧ ᱛᱟᱦᱮᱱᱟ ᱟᱨ ᱩᱱᱤ ᱥᱟᱶ ᱨᱮᱧ ᱤᱧ ᱫᱚᱧ ᱢᱤᱫ ᱫᱤᱱᱤᱧ ᱧᱟᱢᱚᱜᱼᱟ, ᱩᱱᱤ ᱥᱟᱶ ᱨᱮᱧ ᱧᱟᱢᱚᱜᱚᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱢᱟ ᱫᱮᱞᱟ ᱟᱢ ᱦᱚᱸ ᱯᱟᱹᱛᱭᱟᱹᱜ ᱢᱮ, ᱵᱤᱥᱣᱟᱹᱥᱚᱜ ᱢᱮ, ᱟᱨ ᱚᱱᱠᱟᱱ ᱟᱥ ᱫᱚᱦᱚᱭ ᱢᱮ, ᱱᱚᱝᱠᱟᱱᱟᱜ ᱟᱥᱟ ᱫᱚᱦᱚᱭ ᱢᱮ ᱡᱮ ᱡᱮᱢᱚᱱ ᱟᱢ ᱫᱚ ᱚᱱᱟ ᱟᱥᱟ ᱜᱮ ᱢᱤᱫ ᱫᱤᱱ ᱥᱮᱨᱢᱟ ᱨᱟᱡᱽ ᱮ ᱤᱫᱤ ᱢᱮᱭᱟ, ᱥᱮᱨᱢᱟ ᱨᱟᱡᱽ ᱮ ᱤᱫᱤ ᱢᱮᱭᱟ᱾ ᱱᱚᱣᱟ ᱫᱷᱟᱹᱨᱛᱤ ᱨᱮ ᱯᱨᱚᱵᱷᱩ ᱭᱤᱥᱩ ᱢᱟᱹᱥᱤ ᱫᱚ ᱚᱱᱟ ᱠᱚᱵᱚᱨ ᱨᱮ ᱵᱟᱭ ᱛᱟᱦᱮᱸ ᱫᱟᱲᱮᱭᱟᱫᱟ, ᱠᱚᱵᱚᱨ ᱨᱮ ᱵᱟᱭ ᱛᱟᱦᱮᱸ ᱞᱮᱱᱟ, ᱠᱚᱵᱚᱨ ᱠᱷᱚᱱᱮ ᱡᱤᱣᱮᱫ ᱵᱮᱨᱮᱫ ᱮᱱᱟ᱾ ᱪᱮᱫ ᱵᱟᱵᱚᱱ ᱧᱮᱞᱮᱫ ᱠᱟᱱᱟ? ᱵᱟᱵᱚᱱ ᱯᱟᱲᱦᱟᱣᱮᱫ ᱠᱟᱱᱟ? ᱯᱟᱲᱦᱟᱣᱮᱫ ᱠᱟᱱᱟ ᱵᱚᱱ, ᱧᱟᱢᱮᱫ ᱠᱟᱱᱟ ᱵᱚᱱ᱾ ᱟᱨ ᱚᱸᱰᱮ ᱠᱷᱚᱱ ᱜᱮ ᱛᱮᱦᱮᱧ ᱟᱵᱚ ᱛᱤᱱ ᱨᱮᱵᱚᱱ ᱯᱟᱲᱦᱟᱣᱮᱫ ᱠᱟᱱᱟ, ᱟᱸᱡᱚᱢᱮᱫ ᱠᱟᱱᱟ ᱵᱚᱱ, ᱧᱟᱢᱮᱫ ᱠᱟᱱᱟ ᱵᱚᱱ, ᱮᱸᱰᱮᱠᱷᱟᱱ ᱟᱵᱚᱣᱟᱜ ᱟᱥᱟ ᱫᱚ, ᱚᱱᱮ ᱵᱤᱥᱣᱟᱹᱥ ᱫᱚ ᱦᱟᱨᱟ ᱵᱩᱨᱩᱜ ᱠᱟᱱ ᱛᱟᱵᱚᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱟ ᱤᱥᱚᱨᱟᱜ ᱠᱟᱛᱷᱟ, ᱤᱱᱟᱹᱜ ᱜᱮᱵᱚᱱ ᱧᱟᱢᱟ᱾ ᱟᱸᱡᱚᱢ ᱛᱮᱫᱚ ᱵᱟᱝ ᱵᱟᱹᱲᱛᱤᱜᱼᱟ, ᱟᱸᱡᱚᱢ ᱛᱮᱫᱚ ᱵᱟᱝ ᱵᱟᱹᱲᱛᱤᱜᱼᱟ᱾ ᱚᱱᱟ ᱤᱭᱟᱹᱛᱮ ᱦᱟᱨ ᱡᱟᱭᱜᱟ ᱨᱮᱜᱮ ᱪᱟᱞᱟᱜ ᱦᱩᱭᱩᱜ ᱛᱟᱢᱟ᱾ ᱚᱠᱟᱨᱮ ᱤᱥᱚᱨᱟᱜ ᱠᱟᱛᱷᱟ ᱠᱚ ᱧᱟᱢᱮᱫ, ᱞᱟᱹᱭᱮᱫ ᱠᱟᱱᱟ, ᱟᱢ ᱪᱟᱞᱟᱜ ᱢᱮ᱾ ᱟᱨ ᱚᱱᱠᱟ ᱞᱮᱠᱟᱛᱮ ᱜᱤᱨᱡᱟᱹ ᱦᱚᱸ ᱟᱞᱚᱢ ᱰᱷᱤᱞᱟᱹᱣᱟ, ᱥᱚᱝᱜᱚᱛᱤ ᱨᱮ ᱟᱞᱚᱢ ᱰᱷᱤᱞᱟᱹᱣᱟ, ᱦᱮᱞᱢᱮᱞ ᱨᱮ ᱟᱞᱚᱢ ᱰᱷᱤᱞᱟᱹᱣᱟ᱾ ᱮᱸᱰᱮᱠᱷᱟᱱ ᱤᱥᱚᱨ ᱟᱢᱮ ᱜᱚᱲᱚ ᱟᱢᱟ ᱟᱨ ᱮ ᱵᱷᱚᱨ ᱟᱢᱟ᱾ ᱟᱨ ᱚᱱᱠᱟ ᱞᱮᱠᱟᱛᱮ ᱤᱥᱚᱨ ᱵᱟ ᱟᱢᱮ ᱦᱟᱨᱟ ᱵᱩᱨᱩ ᱢᱮᱭᱟ, ᱟᱢᱮ ᱦᱟᱨᱟ ᱵᱩᱨᱩ ᱢᱮᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱟᱞᱚᱢ ᱢᱮᱱᱟ, "ᱤᱧ ᱫᱚᱧ ᱠᱚᱢᱡᱳᱨ ᱜᱮᱭᱟ, ᱤᱧ ᱫᱚᱧ ᱠᱚᱢᱡᱳᱨ ᱜᱮᱭᱟ, ᱩᱱᱠᱩ ᱢᱟᱨᱟᱝ ᱢᱟᱨᱟᱝ ᱦᱚᱲ ᱢᱮᱱᱟᱜ ᱠᱚᱣᱟ᱾ ᱢᱮᱱᱮᱫ ᱠᱟᱱᱟᱭ, ᱢᱟᱨᱟᱝ ᱦᱚᱲ ᱥᱮ ᱞᱟᱦᱟ ᱦᱚᱲ, ᱞᱟᱦᱟ ᱦᱚᱲ ᱫᱚᱠᱚ ᱛᱟᱭᱚᱢ ᱦᱚᱪᱚᱜᱼᱟ ᱟᱨ ᱛᱟᱭᱚᱢ ᱦᱚᱲ ᱫᱚᱠᱚ ᱞᱟᱦᱟ ᱦᱚᱪᱚᱜᱼᱟ᱾ ᱛᱟᱭᱚᱢ ᱦᱚᱲ ᱫᱚᱠᱚ ᱞᱟᱦᱟ ᱦᱚᱪᱚᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱢ ᱚᱱᱠᱟᱢ ᱦᱩᱫᱤᱥ ᱠᱟᱛᱮᱢ ᱪᱟᱞᱟᱜ ᱠᱟᱱ ᱠᱷᱟᱱ ᱟᱢ ᱫᱚᱢ ᱞᱟᱦᱟ ᱦᱚᱪᱚᱜᱼᱟ᱾ ᱵᱟᱰᱟᱭ ᱨᱮᱱᱟᱜ ᱮᱢ ᱠᱩᱨᱩᱢᱩᱴᱩᱭᱮᱫ ᱠᱟᱱ ᱠᱷᱟᱡ ᱟᱢᱮᱢ ᱞᱟᱦᱟ ᱦᱚᱪᱚᱜᱼᱟ, ᱞᱟᱦᱟ ᱦᱚᱪᱚᱜ ᱟᱢ᱾ ᱪᱮᱫᱟᱜ ᱮᱱᱛᱮ ᱟᱢ ᱴᱷᱮᱡ ᱵᱤᱥᱣᱟᱹᱥ ᱢᱮᱱᱟᱜᱼᱟ᱾ ᱚᱱᱟ ᱤᱭᱟᱹᱛᱮ ᱤᱥᱚᱨ ᱴᱷᱮᱡ ᱮᱢ ᱡᱤᱢᱟᱹᱜ ᱠᱟᱱᱟ, ᱤᱥᱚᱨᱮᱢ ᱠᱚᱭᱮ ᱠᱟᱱᱟ, ᱚᱱᱠᱟ ᱞᱮᱠᱟᱛᱮᱢ ᱞᱟᱦᱟ ᱦᱚᱪᱚᱜᱼᱟ, ᱢᱟᱨᱟᱝ ᱦᱚᱪᱚᱜ ᱟᱢ, ᱞᱟᱹᱴᱩ ᱦᱚᱪᱚᱜ ᱟᱢ᱾ ᱵᱚᱭᱦᱟ ᱢᱤᱥᱨᱟ ᱠᱚ, ᱛᱮᱦᱮᱧ ᱫᱮᱞᱟ ᱢᱟ ᱯᱟᱹᱛᱭᱟᱹᱜ ᱢᱮ ᱤᱥᱚᱨ ᱨᱮ, ᱤᱥᱚᱨᱟᱜ ᱠᱟᱛᱷᱟ ᱠᱚ ᱦᱟᱢᱮᱴ ᱡᱚᱝ ᱢᱮ᱾ ᱟᱨ ᱚᱱᱠᱟ ᱞᱮᱠᱟᱛᱮ ᱢᱤᱫᱴᱮᱱ ᱟᱥᱟ ᱫᱚᱦᱚᱭ ᱢᱮ, ᱟᱥ ᱫᱚᱦᱚᱭ ᱢᱮ, ᱯᱨᱚᱵᱷᱩ ᱭᱤᱥᱩ ᱢᱟᱹᱥᱤ ᱫᱚ ᱟᱨ ᱢᱤᱫ ᱫᱚᱢᱮ ᱱᱚᱣᱟ ᱫᱷᱟᱹᱨᱛᱤ ᱨᱮ ᱦᱤᱡᱩᱜᱼᱟ ᱟᱨ ᱤᱧ ᱫᱚ ᱟᱨᱦᱚᱸᱭ ᱤᱫᱤᱭᱤᱧᱟᱹ, ᱤᱧ ᱦᱚᱸᱭ ᱤᱫᱤᱭᱤᱧᱟᱹ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱫᱮᱞᱟ ᱥᱟᱱᱟᱢ ᱠᱚ ᱤᱥᱚᱨ ᱵᱚᱱ ᱯᱟᱹᱛᱭᱟᱹᱜᱼᱟ, ᱤᱥᱚᱨ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ, ᱟᱨ ᱚᱱᱠᱟ ᱞᱮᱠᱟᱛᱮ ᱤᱥᱚᱨ ᱟᱵᱚ ᱥᱟᱱᱟᱢ ᱠᱚᱭ ᱟᱹᱭᱩᱨ ᱵᱚᱱᱟ ᱟᱨ ᱥᱚᱛᱚᱜ ᱵᱚᱱᱟ᱾ ᱟᱨ ᱤᱥᱚᱨ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱚᱱᱟ ᱤᱭᱟᱹ ᱛᱮᱜᱮ ᱟᱵᱚᱨᱮᱱ ᱱᱚᱣᱟ ᱫᱷᱟᱹᱨᱛᱤ ᱨᱮ ᱵᱟᱵᱟᱧᱪᱟᱣ ᱞᱟᱹᱜᱤᱫ ᱜᱮ ᱱᱚᱣᱟ ᱫᱷᱟᱹᱨᱛᱤ ᱨᱮ ᱦᱮᱡ ᱮᱱᱟ᱾ ᱟᱭᱟᱜ ᱫᱟᱢᱟᱱᱟᱜ ᱢᱟᱭᱟᱝ ᱮ ᱡᱚᱨᱚ ᱠᱮᱫᱟ, ᱟᱭᱟᱜ ᱫᱟᱢᱟᱱᱟᱜ ᱢᱟᱭᱟᱝ ᱮ ᱡᱚᱨᱚ ᱠᱮᱫᱟ᱾ ᱩᱱᱤ ᱫᱩᱠ ᱛᱤᱱᱟᱹᱜ ᱮ ᱥᱟᱦᱟᱣ ᱠᱮᱫᱟ, ᱢᱮᱱᱠᱷᱟᱱ ᱱᱚᱣᱟ ᱫᱷᱟᱹᱨᱛᱤ ᱨᱮ ᱟᱢ ᱦᱚᱸᱢ ᱥᱟᱦᱟᱣᱮᱫ ᱠᱟᱱᱟ ᱫᱩᱠ, ᱵᱚᱭᱦᱟ, ᱟᱢ ᱦᱚᱸᱢ ᱥᱟᱦᱟᱣᱮᱫ ᱠᱟᱱᱟ᱾ ᱢᱮᱱᱠᱷᱟᱱ ᱚᱱᱟ ᱫᱩᱠ ᱥᱟᱦᱟᱣ ᱛᱮ ᱫᱚ ᱟᱢᱟᱜ ᱢᱤᱫᱴᱟᱝ ᱥᱤᱨᱢᱟ ᱨᱮ ᱟᱹᱰᱤ ᱟᱹᱰᱤ ᱢᱟᱨᱟᱝᱟᱜ ᱡᱚ ᱵᱮᱱᱟᱜ ᱠᱟᱱ ᱛᱟᱢᱟ᱾ ᱚᱱᱟ ᱜᱮᱠᱚ ᱢᱮᱛᱟᱜ ᱠᱟᱱᱟ ᱡᱚ, ᱟᱛᱢᱟ ᱠᱟ ᱡᱚ, ᱡᱤᱣᱤ ᱨᱮᱱᱟᱜ ᱡᱚ ᱟᱢᱮᱢ ᱛᱮᱭᱟᱨᱮᱫ ᱠᱟᱱᱟ᱾ ᱚᱱᱟ ᱤᱭᱟᱹᱛᱮ ᱵᱚᱭᱦᱟ, ᱢᱟ ᱟᱢ ᱦᱚᱸ ᱥᱟᱯᱲᱟᱜ ᱢᱮ᱾ ᱟᱨ ᱚᱱᱠᱟ ᱞᱮᱠᱟᱜᱮ ᱪᱮᱫ ᱠᱚ ᱢᱮᱛᱟᱜ ᱠᱟᱱᱟ, ᱟᱥᱟ ᱫᱚᱦᱚᱭ ᱢᱮ, ᱵᱷᱚᱨᱥᱟᱜ ᱢᱮ᱾ ᱯᱨᱚᱵᱷᱩ ᱭᱤᱥᱩ ᱢᱟᱹᱥᱤ ᱫᱚ ᱟᱢ, ᱩᱱᱤ ᱫᱚ ᱪᱮᱫ ᱠᱚ ᱢᱮᱛᱟᱜ ᱠᱟᱱᱟ, ᱟᱢᱟᱜ ᱵᱤᱥᱣᱟᱹᱥ ᱢᱮᱱᱟᱜᱼᱟ᱾ ᱯᱨᱚᱵᱷᱩ ᱭᱤᱥᱩ ᱢᱟᱹᱥᱤ ᱫᱚ ᱠᱚᱵᱚᱨ ᱨᱮᱦᱚᱸ ᱵᱟᱭ ᱛᱟᱦᱮᱸ ᱞᱮᱱᱟ, ᱠᱚᱵᱚᱨ ᱠᱷᱚᱡ ᱯᱨᱚᱵᱷᱩ ᱭᱤᱥᱩ ᱢᱟᱹᱥᱤ ᱫᱚᱭ ᱡᱤᱣᱮᱫ ᱵᱮᱨᱮᱫ ᱮᱱᱟ ᱟᱨ ᱥᱮᱨᱢᱟ ᱨᱟᱡᱽ ᱛᱮᱭ ᱪᱟᱞᱟᱣ ᱮᱱᱟ, ᱥᱮᱨᱢᱟ ᱨᱟᱡᱽ ᱛᱮᱭ ᱪᱟᱞᱟᱣ ᱮᱱᱟ᱾ ᱵᱚᱭᱦᱟ ᱢᱤᱥᱨᱟ ᱠᱚ, ᱫᱮᱞᱟ, ᱛᱮᱦᱮᱧ ᱮ ᱡᱤᱣᱮᱫ ᱜᱮᱛᱟ ᱵᱚᱱᱟ, ᱩᱱᱤ ᱨᱮᱵᱚᱱ ᱯᱟᱹᱛᱭᱟᱹᱜᱼᱟ, ᱩᱱᱤ ᱨᱮᱵᱚᱱ ᱵᱷᱚᱨᱥᱟᱜᱼᱟ, ᱟᱨ ᱤᱥᱚᱨ ᱟᱵᱚ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱛᱤᱱᱟᱹᱜ ᱵᱚᱱ ᱵᱷᱚᱨᱥᱟᱜᱼᱟ, ᱩᱱᱟᱹᱜ ᱜᱮ ᱤᱥᱚᱨ ᱟᱵᱚᱭ ᱵᱷᱚᱨ ᱟᱵᱚᱱᱟ᱾ ᱟᱨ ᱦᱟᱨᱮᱠ ᱞᱮᱠᱟᱱᱟᱜ ᱢᱩᱦᱤᱢ ᱢᱩᱥᱠᱤᱞᱟᱜ ᱠᱷᱚᱱ ᱵᱟᱧᱪᱟᱣ ᱫᱟᱲᱮᱭᱟᱵᱚᱱᱟ, ᱟᱵᱚᱣᱟᱜ ᱫᱩᱠ ᱛᱟᱠᱞᱤᱯ ᱠᱷᱚᱱᱮ ᱵᱟᱧᱪᱟᱣ ᱵᱚᱱᱟ, ᱟᱵᱚᱣᱟᱜ ᱦᱟᱨᱚᱱ ᱠᱚᱥᱴᱚ ᱠᱷᱚᱱᱮ ᱵᱟᱧᱪᱟᱣ ᱵᱚᱱᱟ᱾ ᱟᱨ ᱩᱱᱤ ᱫᱚ ᱟᱵᱚ ᱡᱚᱛᱚᱣᱟᱜ ᱮ ᱡᱩᱲᱟᱹᱣ ᱵᱚᱱᱟ, ᱡᱚᱛᱚᱣᱟᱜ ᱮ ᱡᱩᱲᱟᱹᱣ ᱵᱚᱱᱟ᱾ ᱛᱮᱦᱮᱧ ᱚᱲᱟᱜ ᱫᱩᱣᱟᱹᱨ ᱵᱟᱹᱱᱩᱜ ᱛᱟᱵᱚᱱᱟ, ᱩᱱᱤ ᱚᱲᱟᱜ ᱫᱩᱣᱟᱹᱨ ᱮ ᱮᱢ ᱫᱟᱲᱮᱭᱟᱵᱚᱱᱟ᱾ ᱤᱥᱚᱨ ᱴᱷᱮᱱ ᱵᱚᱱ ᱵᱷᱚᱨᱥᱟᱜ ᱠᱟᱱ ᱠᱷᱟᱡ ᱩᱱᱤ ᱡᱚᱢ ᱧᱩᱭ ᱮᱢ ᱫᱟᱲᱮᱭᱟᱵᱚᱱᱟ, ᱩᱱᱤ ᱠᱤᱪᱨᱤᱡ ᱠᱷᱟᱹᱰᱩᱣᱟᱹ ᱡᱩᱴᱟᱹᱣ ᱵᱚᱱᱟ᱾ ᱩᱱᱤ ᱟᱵᱚ ᱴᱷᱮᱱ ᱴᱟᱠᱟ ᱯᱚᱭᱥᱟ ᱵᱟᱝ ᱛᱟᱦᱮᱱ ᱠᱟᱱᱟ, ᱢᱮᱱᱠᱷᱟᱱ ᱴᱟᱠᱟ ᱯᱚᱭᱥᱟ ᱵᱚᱱ ᱢᱮᱛᱟᱭ ᱠᱷᱟᱡ, "ᱤᱥᱚᱨ ᱵᱟᱵᱟ, ᱟᱞᱮ ᱴᱷᱮᱱ ᱡᱮᱢᱚᱱ ᱱᱩᱱᱟᱹᱜ ᱱᱩᱱᱟᱹᱜ ᱴᱟᱠᱟ ᱯᱚᱭᱥᱟ ᱡᱮᱢᱚᱱ ᱦᱩᱭᱩᱜᱚᱜ ᱟᱨ ᱛᱟᱦᱮᱱᱚᱜ", ᱮᱸᱰᱮᱠᱷᱟᱱ ᱤᱥᱚᱨ ᱵᱟᱵᱟ ᱟᱢᱮ ᱮᱢᱟᱢᱟ, ᱤᱥᱚᱨᱮ ᱮᱢᱟᱢᱟ᱾ ᱟᱢ ᱴᱷᱮᱱ ᱪᱮᱫ ᱞᱮᱠᱟ ᱦᱩᱭᱩᱜᱚᱜᱼᱟ, ᱪᱮᱫ ᱞᱮᱠᱟ ᱛᱟᱦᱮᱱᱟ, ᱤᱥᱚᱨᱮ ᱵᱟᱲᱟᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱫᱮᱞᱟ ᱵᱚᱱ ᱢᱤᱫᱴᱟᱝ ᱟᱥᱟ ᱵᱚᱱ ᱫᱚᱦᱚᱭᱟ, ᱟᱥ ᱵᱚᱱ ᱫᱚᱦᱚᱭᱟ, ᱮᱸᱰᱮᱠᱷᱟᱱ ᱤᱥᱚᱨᱮ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨᱮ ᱜᱚᱲᱚ ᱟᱵᱚᱱᱟ᱾ ᱚᱱᱟ ᱤᱭᱟᱹᱛᱮ ᱥᱟᱱᱟᱢ ᱠᱚ ᱵᱚᱭᱦᱟ ᱢᱤᱥᱨᱟ ᱠᱚ, ᱟᱹᱰᱤ ᱢᱚᱡᱽ ᱠᱟᱛᱷᱟᱧ ᱞᱟᱹᱭᱟᱫ ᱵᱚᱱᱟ᱾ ᱟᱨ ᱚᱱᱠᱟ ᱞᱮᱠᱟᱛᱮ ᱟᱯᱮ ᱟᱥᱟ ᱯᱮ ᱫᱚᱦᱚᱭᱮᱫ ᱠᱟᱱ ᱠᱷᱟᱡ, ᱮᱸᱰᱮᱠᱷᱟᱱ ᱟᱢ ᱞᱟᱹᱜᱤᱫ ᱫᱚ ᱱᱤᱥᱪᱤᱛ ᱜᱮᱭᱟ ᱥᱮᱨᱢᱟ ᱨᱟᱡᱽ ᱫᱚ᱾ ᱟᱥᱟ, ᱟᱥᱟ ᱵᱟᱝᱠᱷᱟᱱ ᱫᱚ ᱟᱢᱟᱜ ᱟᱫᱷᱩᱨᱟ ᱜᱮᱭᱟᱢ, ᱟᱫᱷᱩᱨᱟᱢ ᱜᱮᱭᱟᱢ᱾ ᱟᱥᱟ ᱫᱚᱦᱚᱭ ᱢᱮ ᱡᱮ ᱯᱨᱚᱵᱷᱩ ᱭᱤᱥᱩ ᱢᱟᱹᱥᱤ ᱫᱚ ᱱᱚᱣᱟ ᱫᱷᱟᱹᱨᱛᱤ ᱦᱮᱡ ᱞᱮᱱᱟ ᱤᱧ ᱞᱟᱹᱜᱤᱫ, ᱤᱧ ᱞᱟᱹᱜᱤᱫ ᱡᱟᱱᱟᱢ ᱮᱱᱟ, ᱤᱧ ᱞᱟᱹᱜᱤᱫ ᱩᱱᱤ ᱫᱚ ᱫᱩᱠ ᱮ ᱥᱟᱦᱟᱣ ᱠᱮᱫᱟ, ᱤᱧ ᱞᱟᱹᱜᱤᱫ ᱮ ᱠᱨᱩᱥ ᱦᱚᱪᱚᱭᱮᱱᱟ, ᱤᱧ ᱞᱟᱹᱜᱤᱫ ᱮ ᱜᱚᱡ ᱦᱚᱪᱚᱭᱮᱱᱟ, ᱟᱨ ᱚᱱᱠᱟ ᱞᱮᱠᱟᱛᱮ ᱩᱱᱤ ᱫᱚ ᱠᱚᱵᱚᱨ ᱨᱮ ᱫᱚᱦᱚ ᱦᱚᱪᱚᱭᱮᱱᱟ, ᱟᱨ ᱩᱱᱤ ᱫᱚ ᱛᱮᱥᱟᱨ ᱦᱤᱞᱳᱜ ᱡᱤᱣᱮᱫ ᱵᱮᱨᱮᱫ ᱮᱱᱟ᱾ ᱟᱨ ᱛᱮᱦᱮᱧ ᱟᱢ ᱨᱮᱱ ᱤᱥᱚᱨ, ᱤᱧ ᱨᱮᱱ ᱤᱥᱚᱨ ᱦᱚᱸᱭ ᱡᱤᱣᱮᱫ ᱜᱮᱭᱟ᱾ ᱦᱟᱞᱮᱞᱩᱭᱟ, ᱦᱟᱞᱮᱞᱩᱭᱟ᱾ ᱛᱮᱦᱮᱧ ᱡᱤᱣᱮᱫ ᱜᱮᱭᱟ, ᱟᱵᱚᱨᱮᱱ ᱤᱥᱚᱨᱮ ᱡᱤᱣᱮᱫ ᱜᱮᱭᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱢᱟ ᱫᱮᱞᱟ ᱛᱮᱦᱮᱧ ᱟᱢ ᱫᱚ ᱤᱥᱚᱨ ᱴᱷᱮᱱ ᱡᱤᱢᱟᱹᱜ ᱢᱮ᱾ ᱤᱥᱚᱨ ᱵᱟᱭ ᱜᱚᱲᱚ ᱟᱢᱟ ᱟᱨᱮ ᱵᱷᱚᱨ ᱟᱢᱟ᱾ ᱫᱮᱞᱟ ᱟᱯᱮ ᱞᱟᱹᱜᱤᱫ ᱤᱧ ᱠᱚᱭᱟ ᱱᱤᱭᱟᱹ ᱚᱠᱛᱮ ᱨᱮ᱾ ᱫᱷᱚᱱᱭᱚᱵᱟᱫ ᱯᱨᱚᱵᱷᱩ ᱡᱤ, ᱥᱮᱨᱢᱟ ᱵᱟᱵᱟ, ᱜᱩᱱ ᱢᱟᱱᱟᱣ ᱡᱚᱦᱟᱨ ᱞᱤᱧ ᱮᱢᱟᱢ ᱠᱟᱱᱟ ᱯᱨᱚᱵᱷᱩ ᱡᱤ᱾ ᱛᱮᱦᱮᱧᱟᱜ ᱫᱤᱱ ᱨᱮ ᱟᱢ ᱫᱚ ᱟᱢᱟᱜ ᱡᱩᱛ ᱠᱟᱛᱷᱟᱢ ᱥᱚᱫᱚᱨ ᱠᱟᱣ ᱞᱮᱭᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱜᱩᱱ ᱢᱟᱱᱟᱣ ᱞᱮ ᱮᱢᱟᱢ ᱠᱟᱱᱟ, ᱫᱷᱚᱱᱭᱚᱵᱟᱫ ᱞᱮ ᱮᱢᱟᱢ ᱠᱟᱱᱟ ᱯᱨᱚᱵᱷᱩ ᱡᱤ᱾ ᱟᱞᱮ ᱢᱤᱢᱤᱫ ᱠᱚ ᱟᱢᱟᱜ ᱡᱩᱛ ᱠᱟᱛᱷᱟ ᱛᱮᱢ ᱩᱥᱠᱩᱨ ᱠᱟᱜ ᱞᱮᱭᱟ, ᱚᱱᱟ ᱞᱟᱹᱜᱤᱫ ᱛᱮ ᱵᱟᱹᱲᱛᱤ ᱥᱟᱨᱦᱟᱣ ᱞᱮ ᱮᱢᱟᱢ ᱠᱟᱱᱟ᱾ ᱯᱨᱚᱵᱷᱩ ᱤᱥᱚᱨ, ᱛᱮᱦᱮᱧᱟᱜ ᱫᱤᱱ ᱨᱮ ᱟᱢᱟᱜ ᱡᱤᱣᱮᱫ ᱠᱟᱛᱷᱟ ᱞᱮ ᱟᱸᱡᱚᱢ ᱟᱠᱟᱫᱟ ᱯᱨᱚᱵᱷᱩ ᱡᱤ᱾ ᱛᱮᱦᱮᱧ ᱟᱢᱮ ᱜᱚᱲᱚ ᱞᱮᱢᱮ ᱟᱨ ᱵᱷᱚᱨ ᱞᱮᱢᱮ, ᱢᱤᱫᱴᱟᱝ ᱟᱥᱟ ᱮᱢᱟ ᱞᱮᱢ ᱯᱨᱚᱵᱷᱩ ᱡᱤ᱾ ᱢᱤᱫᱴᱟᱝ ᱯᱨᱚᱵᱷᱩ ᱡᱤ ᱟᱢ ᱫᱚ ᱫᱚᱵᱟᱨᱟᱢ ᱦᱤᱡᱩᱜᱼᱟ ᱱᱚᱣᱟ ᱫᱷᱟᱹᱨᱛᱤ ᱨᱮ ᱯᱨᱚᱵᱷᱩ ᱡᱤ, ᱟᱨ ᱟᱞᱮ ᱥᱟᱱᱟᱢ ᱠᱚᱢ ᱤᱫᱤ ᱞᱮᱭᱟ ᱡᱤ ᱤᱥᱚᱨ ᱵᱟᱵᱟ᱾ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱯᱨᱚᱵᱷᱩ ᱡᱤ᱾ ᱟᱢᱟᱜ ᱠᱚᱵᱚᱨ ᱫᱚ ᱮᱱᱛᱮ ᱫᱟᱢ ᱜᱮᱭᱟ ᱡᱤ ᱤᱥᱚᱨ ᱵᱟᱵᱟ᱾ ᱚᱠᱟ ᱫᱚ ᱡᱤ ᱤᱥᱚᱨ ᱵᱟᱵᱟ ᱱᱚᱣᱟ ᱫᱷᱟᱹᱨᱛᱤ ᱨᱮᱢ ᱛᱟᱦᱮᱸ ᱠᱟᱱᱟ ᱚᱠᱛᱮ ᱨᱮ ᱟᱢ ᱫᱚ ᱠᱚᱵᱚᱨ ᱨᱮᱫᱚ ᱵᱟᱢ ᱛᱟᱦᱮᱸ ᱞᱮᱱᱟ ᱯᱨᱚᱵᱷᱩ ᱡᱤ, ᱟᱢ ᱫᱚ ᱚᱱᱮ ᱚᱱᱟ ᱠᱷᱚᱱ ᱮᱢ ᱡᱤᱣᱮᱫ ᱵᱮᱨᱮᱫ ᱮᱱᱟ ᱟᱨ ᱥᱮᱨᱢᱟ ᱛᱮᱢ ᱪᱟᱞᱟᱣ ᱮᱱᱟ᱾ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱛᱮᱦᱮᱧ ᱦᱚᱸ ᱟᱢᱮᱢ ᱡᱤᱣᱮᱫ ᱜᱮᱭᱟ ᱯᱨᱚᱵᱷᱩ ᱤᱥᱚᱨ, ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ, ᱜᱩᱱ ᱢᱟᱱᱟᱣ ᱞᱮ ᱮᱢᱟᱢ ᱠᱟᱱᱟ, ᱫᱷᱟᱱᱭᱟᱵᱟᱫ ᱞᱮ ᱮᱢᱟᱢ ᱠᱟᱱᱟ᱾ ᱟᱞᱮᱭᱟᱜ ᱢᱟᱹᱱᱢᱤᱭᱟᱜ ᱢᱚᱱᱮ ᱨᱮ ᱟᱢ ᱫᱚ ᱚᱱᱟᱢ ᱜᱟᱞᱢᱟᱨᱟᱣ ᱟᱠᱟᱫᱼᱟ ᱯᱨᱚᱵᱷᱩ ᱡᱤ, ᱟᱞᱮᱭᱟᱜ ᱟᱥᱟᱢ ᱫᱮᱞᱟᱣ ᱟᱠᱟᱫᱟ ᱯᱨᱚᱵᱷᱩ ᱡᱤ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱜᱚᱲᱚ ᱟᱞᱮ ᱢᱮ, ᱵᱷᱚᱨ ᱟᱞᱮ ᱢᱮ ᱯᱨᱚᱵᱷᱩ ᱡᱤ᱾ ᱟᱨ ᱵᱟᱹᱲᱛᱤ ᱪᱮᱫ ᱤᱧ ᱠᱚᱭ ᱱᱚᱰᱮ ᱡᱮ ᱵᱟᱵᱟᱧ ᱪᱚᱜ ᱡᱤᱥᱩ ᱢᱟᱹᱥᱤ ᱧᱩᱛᱩᱢ ᱛᱤᱧ ᱠᱚᱭ ᱠᱮᱫᱟ᱾ ᱟᱢᱮᱱ᱾ ᱢᱟ ᱛᱚᱵᱮ ᱥᱟᱱᱟᱢ ᱠᱚ ᱡᱚᱦᱟᱨ, ᱥᱟᱱᱟᱢ ᱠᱚ ᱢᱟ ᱡᱚᱦᱟᱨ ᱜᱮ᱾ ᱟᱨᱦᱚᱸ ᱦᱤᱡᱩᱜ ᱠᱟᱱ ᱫᱤᱱ ᱨᱮᱵᱚᱱ ᱧᱟᱯᱟᱢᱟ, ᱦᱤᱡᱩᱜ ᱠᱟᱱ ᱫᱤᱱ ᱨᱮᱵᱚᱱ ᱟᱨᱦᱚᱸ ᱵᱚᱱ ᱤᱥᱚᱨ ᱮ ᱜᱚᱲᱚ ᱟᱵᱚᱱᱟ ᱟᱨ ᱮ ᱵᱷᱚᱨ ᱟᱵᱚᱱᱟ ᱟᱨ ᱚᱱᱠᱟ ᱞᱮᱠᱟᱛᱮ ᱟᱵᱚ ᱥᱟᱱᱟᱢ ᱠᱚ ᱟᱹᱭᱩᱨ ᱵᱚᱱᱟ᱾ ᱢᱟ ᱥᱟᱱᱟᱢ ᱠᱚ ᱡᱚᱦᱟᱨ ᱜᱮ᱾